ᱟᱫᱚ ᱱᱚᱣᱟ ᱠᱚᱨᱮ ᱫᱚ ᱢᱟᱱᱮ ᱤᱱᱵᱷᱮᱥᱴᱢᱮᱱᱴ ᱱᱤᱡᱮᱨᱟᱜ ᱜᱮ ᱞᱟᱜᱟᱜᱼᱟ? ᱦᱮᱸ, ᱱᱤᱡᱮᱨᱟᱜ ᱜᱮ᱾ ᱟᱯᱱᱟᱨᱟᱜ ᱜᱮ᱾ ᱦᱮᱸ, ᱦᱮᱸ᱾ ᱟᱫᱚ ᱱᱚᱣᱟ ᱠᱚ ᱚᱞ ᱯᱩᱛᱷᱤ ᱟᱹᱠᱷᱨᱤᱧ ᱠᱟᱛᱮ ᱚᱱᱠᱟ ᱡᱟᱦᱟᱱᱟᱜ ᱦᱩᱭᱩᱜ ᱠᱟᱱᱟ? ᱢᱤᱫᱴᱮᱱ ᱚᱱᱚᱞᱤᱭᱟᱹ ᱟᱭᱟᱜ ᱜᱷᱚᱨ ᱥᱚᱝᱥᱟᱨ, ᱚᱲᱟᱜ ᱫᱩᱣᱟᱹᱨᱮ ᱪᱟᱞᱟᱣ ᱫᱟᱲᱮᱭᱟᱜᱼᱟ? ᱵᱟᱝ, ᱵᱟᱝ᱾ ᱱᱚᱣᱟ ᱫᱚ ᱢᱤᱫᱴᱟᱝ, ᱱᱚᱰᱮ ᱢᱮᱱ ᱞᱮᱠᱷᱟᱱ ᱫᱚ ᱚᱱᱚᱞᱤᱭᱟᱹ ᱫᱚ ᱢᱤᱫᱴᱟᱝ ᱟᱫᱤᱛᱛᱚ ᱢᱟᱱᱰᱤ, ᱩᱱᱤ ᱢᱤᱫᱴᱟᱝ ᱟᱵᱚᱨᱮᱱ ᱨᱟᱭᱴᱟᱨ ᱠᱟᱱ ᱜᱮᱭᱟᱭ᱾ ᱟᱪᱪᱷᱟ᱾ ᱵᱤᱮᱥᱮᱯᱷ ᱨᱮ, ᱵᱟᱝ, ᱵᱤᱮᱥᱮᱯᱷ ᱫᱚ ᱥᱤᱟᱭᱮᱥᱮᱯᱷ ᱨᱮ ᱪᱟᱹᱠᱨᱤᱭᱟ᱾ ᱟᱪᱪᱷᱟ, ᱟᱪᱪᱷᱟ, ᱦᱮᱸ, ᱦᱮᱸ᱾ ᱟᱫᱚ ᱠᱷᱩᱵ, ᱢᱟᱱᱮ, ᱟᱹᱰᱤ ᱞᱟᱹᱴᱩ ᱫᱷᱚᱨᱚᱱ ᱨᱮᱱ ᱜᱮ ᱨᱟᱭᱴᱟᱨ ᱠᱟᱱᱟᱭ᱾ ᱨᱟᱭᱴᱟᱨ ᱠᱟᱱᱟᱭ, ᱦᱮᱸ, ᱦᱮᱸ, ᱦᱮᱸ᱾ ᱛᱚ ᱩᱱᱤᱭ ᱢᱮᱱ ᱠᱟᱫᱟ, ᱜᱟᱞᱢᱟᱨᱟᱣ ᱦᱩᱭᱩᱜᱼᱟ᱾ ᱟᱫᱚ ᱩᱱᱤᱭᱟᱜ ᱢᱤᱫᱴᱟᱝ ᱠᱟᱛᱷᱟ, ᱢᱮᱱᱟᱭ, ᱚᱱᱚᱞᱤᱭᱟᱹ ᱠᱚᱫᱚ ᱠᱚ ᱨᱮᱸᱜᱮᱡᱚᱜ ᱠᱟᱱᱟ᱾ ᱟᱪᱪᱷᱟ᱾ ᱟᱨ ᱵᱳᱭ ᱟᱹᱠᱷᱨᱤᱧ, ᱯᱩᱛᱷᱤ ᱟᱹᱠᱷᱨᱤᱧ ᱦᱚᱲ ᱫᱚᱠᱚ ᱠᱤᱥᱟᱹᱬᱚᱜ ᱠᱟᱱᱟ᱾ ᱚ᱾ ᱟᱫᱚ ᱱᱚᱝᱠᱟ ᱫᱚ ᱪᱮᱫᱟᱜ? ᱟᱫᱚ ᱱᱚᱝᱠᱟ ᱫᱚ ᱵᱮᱯᱟᱨ ᱦᱩᱭᱩᱜ ᱠᱟᱱᱟ ᱡᱮ ᱱᱚᱝᱠᱟ ᱚᱵᱷᱤᱜᱽᱜᱚᱛᱟ ᱫᱚ, ᱟᱫᱚ ᱱᱚᱝᱠᱟ ᱧᱮᱞ ᱦᱩᱭ ᱠᱟᱱᱟ ᱡᱮ ᱵᱳᱭ ᱩᱪᱷᱟᱹᱱ ᱦᱩᱭᱱᱟ, ᱡᱚᱠᱷᱚᱱ ᱜᱮ ᱩᱪᱷᱟᱹᱱ ᱦᱩᱭᱱᱟ, ᱟᱫᱚ ᱩᱱᱠᱩ ᱡᱟᱦᱟᱸᱭ ᱵᱳᱭ ᱟᱹᱠᱷᱨᱤᱧ ᱠᱚᱫᱚ, ᱩᱱᱠᱩ ᱫᱚᱠᱚ ᱢᱮᱱᱟ ᱡᱮ ᱫᱮᱱ ᱵᱳᱭ ᱮᱢᱟᱞᱮᱢ, ᱟᱞᱮ ᱞᱮ ᱟᱹᱠᱷᱨᱤᱧ ᱠᱮᱛᱟᱢᱟ, ᱦᱮᱸ᱾ ᱟᱫᱚ ᱚᱱᱮ ᱡᱮᱢ ᱮᱢᱟᱜ ᱠᱚᱣᱟ, ᱦᱚᱭᱛᱳ 50 ᱯᱤᱥᱮᱢ ᱮᱢᱟᱜ ᱠᱚᱣᱟ, ᱚᱠᱚᱭ ᱫᱚ 100 ᱯᱤᱥᱮᱢ ᱮᱢᱟᱜ ᱠᱚᱣᱟ᱾ ᱦᱮᱸ, ᱦᱮᱸ᱾ ᱟᱫᱚ ᱚᱱᱮ ᱡᱮ ᱯᱩᱛᱷᱤᱢ ᱮᱢᱟᱜ ᱠᱚᱣᱟ, ᱟᱫᱚ ᱚᱱᱟ ᱯᱩᱛᱷᱤ ᱨᱮᱱᱟᱜ ᱫᱟᱢ ᱫᱚ ᱢᱤᱫ ᱱᱮᱭᱟ ᱦᱚᱸ ᱵᱟᱠᱚ ᱨᱩᱣᱟᱹᱲ᱾ ᱚ, ᱟᱫᱚ ᱞᱟᱦᱟᱨᱮ ᱱᱚᱝᱠᱟ ᱡᱟᱦᱟᱱᱟᱜ ᱮᱜᱽᱨᱤᱢᱮᱱᱴ ᱵᱟᱝ ᱛᱟᱦᱮᱸ ᱠᱟᱱᱟ ᱡᱮ ᱵᱟᱝ, ᱟᱢ 100 ᱯᱤᱥᱤᱧ ᱮᱢᱟᱢ ᱠᱟᱱᱟ, ᱛᱚ ᱟᱜᱽᱨᱤᱢ ᱴᱟᱠᱟ ᱱᱤᱱᱟᱹᱜ ᱡᱚᱢᱟᱭ ᱢᱮ, ᱵᱟᱝ, ᱵᱟᱝ, ᱥᱮ ᱱᱤᱱᱟᱹᱜ ᱯᱟᱨᱥᱮᱱᱴᱮᱡᱽ ᱨᱮ ᱟᱢ ᱤᱫᱤ ᱢᱮ, ᱱᱤᱱᱟᱹᱜ ᱪᱷᱩᱴᱤᱧ ᱮᱢᱟᱢ ᱠᱟᱱᱟ? ᱟᱫᱚ ᱟᱵᱚᱨᱮᱱ ᱡᱟᱦᱟᱸ ᱛᱤᱱᱟᱹᱜ, ᱚᱱᱟᱜᱮ ᱱᱤᱭᱚᱢ ᱫᱚ ᱠᱟᱱᱟ᱾ ᱟᱪᱪᱷᱟ, ᱟᱪᱪᱷᱟ᱾ ᱢᱮᱱᱠᱷᱟᱱ ᱟᱵᱚᱨᱮᱱ ᱡᱟᱦᱟᱸ ᱛᱤᱱᱟᱹᱜ ᱟᱹᱠᱷᱨᱤᱧ ᱠᱚ ᱢᱮᱱᱟᱜ ᱠᱚᱣᱟ, ᱡᱚᱛᱚ ᱜᱮ ᱥᱟᱫᱷᱟᱨᱚᱱ ᱞᱮᱵᱮᱞ ᱨᱮᱱ ᱦᱚᱲ᱾ ᱩᱱᱠᱩᱣᱟᱜ ᱴᱟᱠᱟ ᱯᱚᱭᱥᱟ ᱦᱚᱸ ᱵᱟᱹᱱᱩᱜᱼᱟ᱾ ᱟᱫᱚ ᱢᱤᱫᱴᱟᱝ ᱵᱷᱟᱜᱮ ᱥᱟᱹᱜᱟᱹᱭ ᱢᱮᱱᱟᱜᱼᱟ᱾ ᱦᱮᱸ, ᱢᱟ ᱛᱟᱦᱞᱮ ᱴᱷᱤᱠ ᱟᱪᱷᱮ, ᱡᱮ ᱵᱮᱵᱥᱟᱭ ᱛᱟᱵᱚᱱ ᱯᱮ ᱟᱯᱮ, ᱦᱮᱸ, ᱟᱞᱮ ᱦᱚᱸ ᱚᱠᱟ ᱨᱮᱞᱮ ᱟᱹᱠᱷᱨᱤᱧ ᱵᱟᱲᱟᱭᱟ? ᱟᱹᱠᱷᱨᱤᱧ ᱵᱟᱲᱟᱭᱟ, ᱵᱳᱭ ᱟᱹᱠᱷᱨᱤᱧ ᱛᱚ ᱱᱚᱜᱼᱚ ᱱᱚᱝᱠᱟ ᱵᱮᱯᱟᱨ᱾ ᱦᱮᱸ᱾ ᱟᱫᱚ ᱩᱱᱠᱩ ᱫᱚ ᱯᱟᱛᱟ ᱪᱷᱟᱛᱟ ᱦᱟᱱᱛᱮ ᱱᱟᱛᱮ ᱠᱚ ᱪᱟᱞᱟᱜᱼᱟ᱾ ᱪᱟᱞᱟᱜᱼᱟ, ᱦᱮᱸ, ᱦᱮᱸ᱾ ᱫᱟᱬᱟᱱᱟᱠᱚ, ᱟᱹᱠᱷᱨᱤᱧᱟᱠᱚ᱾ ᱟᱫᱚ ᱯᱚᱨᱚᱵᱚᱨᱛᱤ ᱨᱮᱫᱚ ᱮᱢᱚᱱ ᱧᱮᱞ ᱮᱱᱟ ᱡᱮ ᱱᱚᱝᱠᱟᱱ ᱵᱮᱥ ᱩᱱᱠᱩ ᱡᱟᱦᱟᱸᱭ ᱱᱤᱛᱚᱜ ᱟᱹᱰᱤ ᱵᱷᱟᱜᱮ ᱯᱚᱡᱤᱥᱚᱱ ᱨᱮᱠᱚ ᱦᱮᱡ ᱟᱠᱟᱱᱟ, ᱟᱹᱠᱷᱨᱤᱧ ᱠᱚᱠᱚ ᱟᱨᱠᱤ᱾ ᱟᱫᱚ ᱯᱚᱭᱥᱟ ᱫᱚ ᱵᱟᱠᱚ ᱮᱢᱚᱜ ᱠᱟᱱᱟ᱾ ᱟᱪᱪᱷᱟ᱾ ᱪᱮᱫ ᱜᱮ᱾ ᱟᱫᱚ ᱩᱱ ᱥᱚᱢᱚᱭ ᱠᱩᱞᱤ ᱵᱟᱲᱟ ᱦᱩᱭ ᱠᱟᱱᱟ ᱡᱮ, "ᱫᱟᱫᱟ, ᱯᱚᱭᱥᱟ ᱫᱚ ᱫᱮᱱ ᱠᱤᱪᱷᱩ, ᱟᱞᱮ ᱟᱨᱚ ᱛᱚ ᱱᱮᱠᱥᱴ, ᱦᱮᱸ, ᱦᱮᱸ, ᱯᱩᱛᱷᱤ ᱠᱚᱞᱮ ᱪᱷᱟᱯᱟᱭᱟ᱾" ᱪᱷᱟᱯᱟᱭᱟ, ᱦᱮᱸ᱾ ᱟᱫᱚ ᱩᱱᱠᱩ ᱫᱚᱠᱚ ᱢᱮᱱᱫᱟ, "ᱵᱟᱝ, ᱵᱟᱝ ᱟᱹᱠᱷᱨᱤᱧᱚᱜ ᱠᱟᱱᱟ᱾" ᱟᱪᱪᱷᱟ, ᱚ᱾ ᱚᱛᱷᱚᱪᱚ ᱟᱫᱚ ᱧᱮᱞ ᱦᱩᱭᱩᱜᱼᱟ ᱡᱮ ᱚᱱᱟ ᱯᱩᱛᱷᱤ ᱫᱚ ᱵᱟᱹᱱᱩᱜᱼᱟ ᱟᱡ ᱴᱷᱮᱱ ᱫᱚ᱾ ᱟᱪᱪᱷᱟ, ᱚ᱾ ᱢᱤᱫᱴᱟᱝ ᱦᱚᱸ᱾ ᱚ᱾ ᱵᱟᱝ, ᱟᱪᱪᱷᱟ, ᱱᱚᱝᱠᱟ ᱦᱚᱸ ᱦᱩᱭᱩᱜ ᱠᱟᱱᱟ, ᱡᱟᱦᱟᱸ ᱱᱤᱡᱮ ᱚᱞ ᱛᱚᱞᱟᱜ ᱪᱷᱟᱯᱟ ᱥᱚᱫᱚᱨᱟᱜ ᱪᱷᱟᱯᱟ ᱠᱟᱛᱮ ᱩᱱᱤ ᱢᱟ ᱮᱢ ᱦᱩᱭᱩᱜᱼᱟ ᱟᱹᱠᱷᱨᱤᱧ ᱞᱟᱹᱜᱤᱫ᱾ ᱟᱫᱚ ᱩᱱᱠᱩ ᱚᱱᱟ ᱟᱨᱦᱚᱸ ᱠᱚ ᱰᱩᱯᱞᱤᱠᱮᱴ ᱮᱫᱟ᱾ ᱰᱩᱯᱞᱤᱠᱮᱴ ᱫᱚ ᱚᱱᱠᱟ ᱫᱚ ᱢᱤᱫᱴᱟᱝ ᱵᱟᱨᱭᱟ ᱦᱩᱭᱩᱜ ᱠᱟᱱᱟ, ᱠᱤᱱᱛᱩ ᱤᱧᱟᱹᱜ ᱠᱷᱮᱛᱨᱮ ᱫᱚ ᱠᱤ ᱡᱟᱱᱤ ᱵᱟᱹᱧ ᱞᱚᱠᱠᱷᱚ ᱟᱠᱟᱫᱟ᱾ ᱦᱮᱸ, ᱛᱚ ᱢᱮᱱᱠᱷᱟᱱ ᱩᱱᱠᱩ ᱵᱳᱭ ᱮᱢ ᱠᱟᱛᱮ ᱫᱚ ᱟᱫᱚ ᱚᱱᱟ ᱨᱤᱴᱟᱨᱱ ᱫᱚ ᱟᱫᱚ ᱵᱟᱠᱚ ᱤᱭᱟᱹ ᱫᱟ, ᱥᱚᱢᱯᱚᱨᱠᱚ ᱟᱫᱚᱜ ᱠᱟᱱᱟ᱾ ᱢᱟᱱᱮ ᱟᱵᱚᱣᱟᱜ ᱵᱷᱟᱜᱮ ᱥᱟᱹᱜᱟᱹᱭ ᱡᱟᱦᱟᱸ, ᱵᱷᱟᱜᱮ ᱥᱟᱹᱜᱟᱹᱭ ᱠᱟᱱᱟ᱾ ᱚᱱᱟ ᱥᱟᱹᱜᱟᱹᱭ ᱛᱮ ᱱᱚᱥᱴᱚᱜ ᱠᱟᱱᱟ᱾ ᱟᱫᱚ ᱢᱚᱱᱮ ᱢᱟᱱᱮ ᱵᱟᱝ ᱟᱥᱠᱮᱛᱚᱜ ᱠᱟᱱᱟ, ᱟᱫᱚ ᱵᱟᱹᱧ ᱚᱞᱟ ᱥᱮ ᱵᱟᱹᱧ ᱪᱷᱟᱯᱟᱭᱟ, ᱱᱚᱝᱠᱟ ᱢᱚᱱᱮ ᱵᱟᱭ ᱢᱮᱱᱫᱟ? ᱦᱮᱸ, ᱢᱚᱱᱮ ᱫᱚ ᱚᱲᱟᱜ ᱦᱚᱲ ᱫᱚ ᱢᱮᱱ ᱜᱮᱭᱟ ᱠᱚ᱾ ᱚᱲᱟᱜ ᱦᱚᱲ ᱫᱚ ᱟᱫᱚ ᱱᱚᱝᱠᱟᱱ ᱦᱚᱲᱟᱜ ᱱᱤᱡᱮᱨᱟᱜ ᱚᱱᱮ ᱡᱮ ᱢᱤᱫᱴᱟᱝ ᱫᱩᱞᱟᱹᱲ ᱚᱱᱟ ᱫᱩᱞᱟᱹᱲ ᱚᱱᱟ ᱪᱮᱛᱟᱱ ᱨᱮ ᱢᱤᱫᱴᱟᱝ ᱱᱟᱯᱟᱭ ᱡᱟᱦᱟᱸ ᱢᱤᱫᱴᱟᱝ ᱥᱚᱠ ᱛᱟᱦᱮᱱᱟ, ᱦᱮᱸ, ᱡᱮ ᱡᱤᱭᱚᱱ ᱨᱮ ᱡᱟᱦᱟᱸ ᱠᱟᱱ ᱜᱮ, ᱦᱮᱸ, ᱠᱟᱹᱢᱤ ᱦᱩᱭᱩᱜ ᱠᱟᱱᱟ, ᱪᱟᱹᱠᱨᱤ ᱵᱟᱹᱠᱨᱤ ᱦᱩᱭᱩᱜ ᱠᱟᱱᱟ, ᱦᱮᱸ, ᱱᱤᱭᱟᱹ ᱯᱟᱨᱥᱮᱱᱴᱮᱡᱽ ᱫᱚ ᱱᱤᱱᱟᱹᱜ ᱜᱟᱱ, ᱱᱚᱣᱟ ᱫᱚ ᱥᱟᱶᱛᱟ ᱪᱮᱛᱟᱱ ᱨᱮ ᱡᱟ ᱩᱰᱤᱡ ᱜᱮ ᱡᱟᱦᱟᱸᱭ ᱠᱚ ᱯᱟᱲᱦᱟᱣ ᱦᱚᱪᱚ, ᱡᱮᱱ ᱢᱚᱱᱮ ᱨᱮ ᱢᱤᱫᱴᱟᱝ ᱨᱟᱹᱥᱠᱟᱹ ᱧᱟᱢᱚᱜᱼᱟ, ᱤᱱᱟᱹᱜᱮ᱾ ᱚᱱᱟ ᱯᱚᱭᱥᱟ ᱟᱥᱟ ᱫᱚ ᱱᱟᱦᱟᱜ ᱟᱫᱚ ᱚᱱᱠᱟ ᱫᱚ ᱵᱟᱹᱱᱩᱜᱼᱟ᱾ ᱟᱪᱪᱷᱟ, ᱯᱚᱭᱥᱟ ᱛᱮᱢᱟ ᱟᱥᱟ ᱵᱟᱝ ᱦᱩᱭᱩᱜ ᱠᱟᱱᱟ, ᱡᱮᱥᱮᱢ ᱞᱟᱹᱭᱮᱫ ᱛᱟᱵᱚᱱᱟ᱾ ᱟᱫᱚ ᱚᱱᱮ ᱡᱮ ᱡᱟᱦᱟᱸᱭ ᱠᱚᱠᱚ ᱯᱟᱲᱦᱟᱣ ᱮᱫᱟ, ᱩᱱᱠᱩ ᱥᱮᱫ ᱠᱚ ᱥᱟᱨᱦᱟᱣ ᱧᱟᱢᱚᱜ ᱠᱟᱱᱟ? ᱥᱟᱨᱦᱟᱣ ᱫᱚ ᱦᱮᱸ, ᱚᱱᱮ ᱚᱱᱟ ᱜᱮ ᱨᱟᱹᱥᱠᱟᱹ ᱠᱟᱹᱴᱤᱡ, ᱩᱱᱠᱩ ᱯᱟᱴᱷᱚᱠ ᱠᱚ ᱢᱮᱱᱟᱜ ᱠᱚ ᱦᱚᱛᱮᱡ ᱛᱮᱜᱮ ᱚᱱᱟ ᱚᱞ ᱫᱟᱲᱮ ᱫᱚ ᱢᱤᱫᱴᱟᱝ ᱡᱮ ᱡᱤᱭᱟᱹᱲ ᱫᱚᱦᱚ ᱤᱫᱤ ᱦᱩᱭᱩᱜ ᱠᱟᱱᱟ᱾ ᱫᱚᱦᱚ ᱤᱫᱤ ᱦᱩᱭ ᱠᱟᱱᱟ᱾ ᱚᱱᱟ ᱫᱚ ᱴᱷᱤᱠ ᱜᱮ᱾ ᱟᱫᱚ ᱡᱟᱦᱟᱸ ᱯᱟᱵᱽᱞᱤᱥᱰ ᱵᱩᱠ ᱠᱟᱱᱟ, ᱱᱚᱰᱮ ᱢᱟ ᱢᱤᱫᱴᱮᱡ ᱠᱩᱪ ᱥᱚᱨᱴ ᱥᱴᱳᱨᱤ, ᱠᱟᱹᱦᱱᱤ ᱪᱚᱴ ᱨᱮᱧ ᱧᱮᱞ ᱮᱫᱟ, ᱛᱷᱚᱲᱟ ᱫᱚ ᱱᱚᱵᱮᱞ ᱨᱮᱧ ᱧᱮᱞ ᱮᱫᱟ᱾ ᱦᱮᱸ, ᱟᱫᱚ ᱡᱮᱥᱮ ᱱᱚᱵᱮᱞ ᱪᱮᱛᱟᱱ ᱢᱟ ᱟᱭᱢᱟ ᱱᱚᱵᱮᱞ ᱜᱮ ᱢᱮᱱᱟᱜᱼᱟ᱾ ᱟᱫᱚ ᱚᱱᱟᱨᱮ ᱟᱢᱟᱜ ᱫᱤᱥ ᱦᱩᱫᱤᱥ ᱛᱮ ᱵᱚᱞᱮ ᱚᱠᱟᱴᱟᱜ ᱱᱚᱵᱮᱞ ᱮᱢ ᱢᱮᱱᱟ ᱡᱚᱛᱚ ᱠᱷᱚᱱ ᱢᱚᱡᱽ ᱛᱤᱧᱟ? ᱱᱚᱵᱮᱞ ᱢᱚᱫᱽᱫᱷᱮ ᱨᱮᱫᱚ ᱱᱤᱛᱚᱜ ᱫᱚ ᱱᱟᱦᱟᱜ ᱚᱞ ᱫᱚ ᱦᱩᱭ ᱠᱟᱱ ᱜᱮᱭᱟ, ᱛᱟᱨ ᱢᱚᱫᱽᱫᱷᱮ ᱯᱮᱭᱟ ᱩᱪᱷᱟᱹᱱ ᱦᱩᱭ ᱠᱟᱱᱟ᱾ ᱟᱫᱚ ᱚᱱᱟ ᱢᱤᱫ ᱧᱤᱫᱟᱹ ᱡᱟᱦᱟᱸ ᱢᱤᱫᱴᱟᱝ ᱱᱚᱵᱮᱞ ᱤᱧ ᱤᱭᱟᱹ ᱠᱟᱜᱼᱟ᱾ ᱢᱤᱫ ᱧᱤᱫᱟᱹ᱾ ᱢᱤᱫ ᱧᱤᱫᱟᱹ᱾ ᱚᱱᱟ ᱫᱚ ᱪᱮᱫ ᱪᱮᱛᱟᱱ ᱨᱮ? ᱚᱱᱟ ᱫᱚ ᱢᱤᱫ ᱧᱤᱫᱟᱹ ᱵᱚᱞᱛᱮ ᱱᱚᱰᱮ ᱫᱚ ᱡᱮ ᱟᱵᱚᱣᱟᱜ ᱚᱱᱟ ᱯᱟᱛᱟ ᱪᱷᱟᱛᱟ ᱪᱮᱛᱟᱱ ᱨᱮ ᱚᱞ ᱦᱩᱭ ᱠᱟᱱᱟ᱾ ᱡᱮ ᱢᱤᱫ ᱧᱤᱫᱟᱹ ᱦᱩᱭᱩᱜ ᱠᱟᱱᱟ᱾ ᱢᱤᱫ ᱧᱤᱫᱟᱹ ᱦᱩᱭᱩᱜ ᱠᱟᱱᱟ, ᱦᱮᱸ, ᱦᱮᱸ᱾ ᱟᱫᱚ ᱢᱤᱫ ᱧᱤᱫᱟᱹ ᱨᱮ ᱟᱵᱚᱨᱮᱱ ᱯᱟᱹᱴᱷᱩᱣᱟᱹ ᱠᱚ, ᱟᱵᱚᱨᱮᱱ ᱱᱩᱠᱩ ᱡᱩᱣᱟᱹᱱ ᱠᱚ, ᱡᱟᱦᱟᱸ ᱯᱟᱛᱟ ᱧᱮᱞ ᱱᱟᱝᱥᱟ ᱠᱟᱛᱮ ᱟᱠᱚᱣᱟᱜ ᱡᱤᱭᱚᱱ ᱠᱚ ᱵᱚᱨᱵᱟᱫ ᱮᱫᱟ᱾ ᱟᱨ ᱥᱟᱶᱛᱮ ᱢᱤᱫᱴᱟᱝ ᱡᱤᱭᱚᱱ ᱡᱟᱛᱨᱟ ᱨᱮᱱᱟᱜ ᱩᱱᱠᱩ ᱪᱤᱛᱟᱹᱨ ᱜᱮ ᱟᱠᱚ ᱯᱟᱞᱴᱟᱜ ᱠᱟᱱ ᱛᱟᱠᱚᱣᱟ᱾ ᱟᱫᱚ ᱚᱱᱮ ᱱᱤᱭᱟᱹ ᱫᱚ ᱯᱟᱛᱟ ᱪᱷᱟᱛᱟ, ᱚᱱᱮ ᱡᱮ ᱢᱤᱫ ᱧᱤᱫᱟᱹ ᱵᱟᱝ, ᱧᱮᱞ᱾ ᱱᱤᱭᱟᱹ ᱫᱚ ᱞᱟᱹᱭ ᱛᱟᱵᱚᱱ ᱢᱮ, ᱢᱟᱱᱮ ᱪᱤᱠᱟᱛᱮ ᱟᱵᱚ ᱵᱚᱪᱷᱚᱨ ᱨᱮᱱᱟᱜ ᱢᱤᱫᱴᱮᱱ ᱟᱛᱳ ᱨᱮᱱᱟᱜ ᱢᱮᱞᱟ ᱛᱟᱵᱚᱱ, ᱢᱤᱫᱴᱮᱱ ᱡᱟᱛᱨᱟ ᱠᱟᱱ, ᱪᱷᱟᱛᱟ ᱠᱟᱱ, ᱯᱟᱛᱟ ᱠᱟᱱ, ᱟᱨ ᱚᱸᱰᱮ ᱢᱤᱫᱴᱮᱱ ᱡᱤᱵᱚᱱ ᱰᱟᱦᱟᱨ ᱱᱟᱦᱟᱜ ᱡᱩᱜᱽ ᱨᱮᱱ ᱜᱤᱫᱽᱨᱟᱹ ᱠᱚ ᱟᱫ ᱮᱫ ᱛᱟᱵᱚᱱᱟ᱾ ᱦᱮᱸ, ᱟᱫᱚ ᱚᱱᱟ ᱫᱚ ᱚᱠᱟ ᱞᱮᱠᱟᱱ ᱠᱟᱛᱷᱟ? ᱚᱱᱟ ᱫᱚ ᱠᱟᱛᱷᱟ ᱫᱚ ᱦᱩᱭᱩᱜ ᱠᱟᱱᱟ ᱱᱚᱝᱠᱟ ᱵᱷᱟᱵᱽ ᱛᱤᱧ ᱥᱟᱵ ᱨᱟᱠᱟᱵ ᱮᱫᱟ᱾ ᱚᱸᱰᱮ ᱱᱟᱦᱟᱜ ᱜᱤᱫᱟᱹᱨ ᱠᱚ ᱟᱨ ᱪᱮᱫ, 7, 8 ᱠᱚ ᱯᱟᱲᱦᱟᱜ ᱠᱟᱱᱟ, 9, 10 ᱯᱟᱲᱦᱟᱣ ᱠᱟᱛᱮ ᱩᱱᱠᱩ ᱪᱟᱞᱟᱜ ᱠᱟᱱᱟᱭ, ᱥᱠᱩᱞ ᱠᱷᱚᱱᱟᱜ ᱠᱚ ᱦᱤᱡᱩᱜ ᱠᱟᱱᱟ, ᱦᱳᱥᱴᱮᱞ ᱠᱷᱚᱱᱟᱜ ᱫᱟᱹᱲ ᱫᱟᱠᱚ, ᱟᱨ ᱦᱟᱺᱰᱤ ᱯᱟᱹᱣᱨᱟᱹ ᱧᱩ ᱨᱮᱠᱚ ᱡᱚᱵᱽᱫᱟᱜ ᱠᱟᱱᱟ᱾ ᱚ, ᱟᱪᱪᱷᱟ᱾ ᱦᱟᱺᱰᱤ ᱯᱟᱹᱣᱨᱟᱹ᱾ ᱟᱨ ᱦᱟᱺᱰᱤ ᱯᱟᱹᱣᱨᱟᱹ ᱧᱩ ᱧᱩ ᱛᱮᱜᱮ ᱢᱤᱫᱴᱟᱝ ᱩᱱᱠᱩ ᱠᱩᱲᱤ ᱜᱤᱫᱟᱹᱨ ᱠᱚᱦᱚᱸ ᱢᱟᱱᱮ ᱚᱱᱮ ᱡᱮ ᱯᱟᱛᱟ ᱢᱤᱫ ᱧᱤᱫᱟᱹ ᱠᱚ ᱧᱮᱞ ᱮᱫᱟ᱾ ᱧᱮᱞ ᱮᱫᱟ᱾ ᱟᱫᱚ ᱚᱸᱰᱮ ᱢᱤᱫᱴᱟᱝ ᱟᱞᱟᱫᱟ ᱢᱤᱫᱴᱟᱝ ᱥᱟᱹᱜᱟᱹᱭ, ᱚᱛᱛᱚᱫᱷᱤᱠ ᱵᱟᱹᱲᱤᱡ ᱥᱟᱹᱜᱟᱹᱭ ᱡᱟᱦᱟᱸ ᱫᱚ ᱛᱮᱭᱟᱨᱚᱜ ᱠᱟᱱ ᱛᱟᱠᱚᱣᱟ᱾ ᱚ, ᱟᱪᱪᱷᱟ, ᱟᱪᱪᱷᱟ᱾ ᱟᱫᱚ ᱱᱚᱜᱼᱚ ᱱᱟ ᱛᱮ ᱡᱤᱭᱚᱱ ᱠᱚᱦᱚᱸ ᱩᱱᱠᱩ ᱫᱚ ᱟᱫᱚ ᱯᱚᱲᱟᱥᱩᱱᱟ ᱜᱮ ᱰᱩᱜᱤᱜ ᱠᱟᱱ ᱛᱟᱠᱚᱣᱟ᱾ ᱟᱫᱚ ᱚᱱᱟ ᱯᱚᱲᱟᱥᱩᱱᱟ ᱜᱮ ᱡᱚᱠᱷᱚᱱ ᱢᱚᱪᱨᱚᱫᱚᱜ ᱠᱟᱱᱟ, ᱰᱩᱜᱤᱜ ᱠᱟᱱ ᱛᱟᱠᱚᱣᱟ᱾ ᱟᱫᱚ ᱱᱚᱜᱼᱚ ᱱᱟ ᱜᱮ ᱢᱤᱫᱴᱟᱝ ᱤᱧ ᱫᱩᱧ ᱢᱮᱱ ᱦᱚᱪᱚᱭᱮᱫᱟ, ᱚᱱᱟ ᱢᱤᱫ ᱧᱤᱫᱟᱹ ᱤᱭᱟᱹ ᱨᱮᱫᱚ, ᱱᱚᱵᱮᱞ ᱨᱮᱫᱚ, ᱟᱪᱪᱷᱟ᱾ ᱡᱮ ᱱᱚᱝᱠᱟᱛᱮ ᱡᱩᱫᱤ ᱟᱵᱚᱣᱟᱜ ᱥᱟᱶᱛᱟ ᱡᱩᱫᱤ ᱯᱟᱛᱟ ᱪᱷᱟᱛᱟ ᱢᱟ ᱦᱮᱸ ᱜᱮ ᱵᱷᱟᱜᱮ ᱡᱤᱱᱤᱥ, ᱢᱤᱫᱴᱟᱝ ᱢᱮᱞᱟᱭ ᱫᱟᱵᱚᱱ, ᱯᱟᱛᱟᱭ ᱫᱟᱵᱚᱱ, ᱡᱚᱛᱚ ᱦᱚᱲ ᱵᱚᱱ ᱦᱤᱡᱩᱜ ᱠᱟᱱᱟ, ᱨᱟᱹᱥᱠᱟᱹᱭ ᱫᱟᱵᱚᱱ, ᱥᱮ ᱵᱚᱸᱜᱟ ᱡᱟᱛᱨᱟ ᱠᱚᱦᱚᱸ ᱢᱮᱱᱟᱜ ᱛᱟᱵᱚᱱᱟ, ᱟᱵᱚᱱᱟᱜ ᱞᱟᱭ ᱞᱟᱠᱪᱟᱨ ᱨᱮ ᱢᱮᱱᱟᱜ ᱛᱟᱵᱚᱱᱟ᱾ ᱦᱮᱸ᱾ ᱢᱮᱱᱠᱷᱟᱱ ᱱᱚᱣᱟ ᱠᱮᱱᱫᱨᱚ ᱠᱟᱛᱮ ᱢᱤᱫᱴᱟᱝ ᱥᱨᱮᱱᱤ ᱨᱮᱱ ᱟᱵᱚᱨᱮᱱ ᱡᱟᱦᱟᱸ ᱱᱟᱦᱟᱜ ᱠᱚ ᱯᱚᱯᱚᱝᱲᱟ ᱠᱚ, ᱱᱩᱠᱩᱣᱟᱜ ᱢᱤᱫᱴᱟᱝ ᱡᱤᱭᱚᱱ ᱛᱮᱫ ᱮᱠᱴᱩ ᱵᱟᱹᱲᱤᱡ ᱥᱮᱱ ᱪᱟᱞᱟᱜ ᱠᱟᱱᱟ᱾ ᱦᱟᱞᱮ ᱰᱟᱞᱮᱜ ᱠᱟᱱᱟ᱾ ᱦᱟᱞᱮ ᱰᱟᱞᱮᱜ ᱠᱟᱱᱟ᱾ ᱮᱵᱚᱝ ᱥᱟᱶᱛᱮ ᱵᱤᱥᱮᱥ ᱠᱚᱨᱮ ᱥᱟᱵ ᱨᱟᱠᱟᱵ ᱦᱩᱭ ᱠᱟᱱᱟ, ᱱᱚᱰᱮ ᱫᱚ ᱚᱱᱮ ᱱᱟᱦᱟᱜ ᱡᱟᱦᱟᱸ ᱮᱰᱥ ᱦᱩᱭᱩᱜ ᱠᱟᱱᱟ, ᱟᱪᱪᱷᱟ᱾ ᱮᱰᱥ ᱤᱭᱟᱹ, ᱟᱡᱟᱨ᱾ ᱚᱱᱟ ᱟᱡᱟᱨ, ᱱᱚᱣᱟ ᱜᱮ ᱵᱚᱛᱚᱨ ᱫᱚ ᱢᱤᱫᱴᱟᱝ ᱩᱫᱩᱜ ᱦᱩᱭ ᱠᱟᱱᱟ, ᱡᱩᱫᱤ ᱟᱵᱚ ᱥᱟᱶᱛᱟ ᱨᱮ ᱡᱩᱫᱤ ᱱᱚᱝᱠᱟ ᱢᱤᱫᱴᱟᱝ ᱢᱟᱱᱮ ᱵᱮᱦᱤᱥᱟᱹᱵᱤ ᱡᱩᱫᱤ ᱥᱟᱹᱜᱟᱹᱭ ᱱᱚᱝᱠᱟ ᱵᱮᱱᱟᱜᱼᱟ, ᱟᱨ ᱟᱵᱚᱣᱟᱜ ᱥᱚᱢᱟᱡᱽ ᱨᱮ ᱡᱩᱫᱤ ᱪᱷᱟᱨᱟᱜᱼᱟ, ᱟᱵᱚ ᱫᱚ ᱚᱱᱠᱟ ᱪᱮᱴᱷᱟ ᱦᱚᱲ ᱵᱟᱹᱱᱩᱜ ᱵᱚᱱᱟ, ᱛᱟᱦᱞᱮ ᱱᱚᱣᱟ ᱫᱚ ᱢᱤᱫᱴᱟᱝ ᱟᱵᱚᱣᱟᱜ ᱥᱟᱶᱛᱟ ᱮᱠᱫᱚᱢ ᱢᱟᱞᱚᱴ ᱩᱛᱟᱹᱨᱚᱜᱼᱟ᱾ ᱟᱫᱚ ᱩᱱᱠᱩ ᱠᱚᱣᱟᱜ ᱟᱵᱚ ᱥᱟᱶᱛᱟ ᱪᱮᱛᱟᱱ ᱨᱮ ᱵᱚᱛᱚᱨ ᱵᱟᱹᱱᱩᱜᱼᱟ? ᱥᱮ ᱚᱸᱰᱮᱱ ᱠᱚ ᱡᱟᱦᱟᱸᱭ ᱮᱱᱛᱮ ᱧᱮᱧᱮᱞ ᱠᱚ, ᱥᱮ ᱯᱨᱳᱜᱨᱟᱢ ᱠᱚ ᱥᱟᱯᱲᱟᱣ ᱠᱚ ᱠᱚᱢᱤᱴᱤ, ᱩᱱᱠᱩᱣᱟᱜ ᱡᱟᱦᱟᱱᱟᱜ ᱨᱮᱥᱯᱚᱱᱥᱤᱵᱤᱞᱤᱴᱤ, ᱫᱟᱭ ᱫᱟᱭᱤᱛᱛᱚ ᱵᱟᱹᱱᱩᱜᱼᱟ? ᱫᱟᱭ ᱫᱟᱭᱤᱛᱛᱚ ᱢᱮᱱᱟᱜ ᱫᱚ ᱛᱟᱦᱮᱸ ᱫᱚ ᱠᱟᱛᱷᱟ ᱠᱟᱱ ᱜᱮᱭᱟ᱾ ᱦᱮᱸ, ᱦᱮᱸ᱾ ᱢᱮᱱᱠᱷᱟᱱ ᱩᱱᱟᱹᱜ ᱦᱚᱲ, ᱟᱪᱪᱷᱟ, ᱥᱟᱢᱵᱲᱟᱣ᱾ ᱚᱱᱟ ᱥᱟᱢᱵᱲᱟᱣ ᱟᱵᱚ ᱠᱚᱢᱤᱴᱤ ᱚᱱᱠᱟ ᱥᱴᱨᱚᱝ ᱫᱚᱨᱠᱟᱨ ᱢᱮᱱᱟᱜᱼᱟ᱾ ᱟᱨ ᱚᱱᱠᱟᱱ ᱥᱴᱨᱚᱝ ᱫᱚ ᱚᱱᱠᱟᱱ ᱠᱚᱢᱤᱴᱤ ᱩᱱᱟᱹᱜ ᱦᱟᱡᱟᱨ ᱦᱟᱡᱟᱨ ᱦᱚᱲ ᱟᱛᱮᱫ ᱫᱚ ᱥᱚᱢᱵᱷᱚᱵ ᱵᱟᱝ ᱠᱟᱱᱟ ᱟᱨ ᱪᱮᱫ᱾ ᱛᱟᱦᱞᱮ ᱪᱤᱠᱟᱹ ᱛᱮᱵᱚᱱ ᱢᱮᱞᱟᱭᱟ, ᱪᱤᱠᱟᱹ ᱛᱮᱵᱚᱱ ᱡᱟᱛᱨᱟᱭᱟ? ᱦᱮᱸ, ᱚᱱᱮ ᱚᱱᱟᱜᱮ ᱢᱮᱱ ᱫᱚ ᱡᱮ ᱯᱟᱛᱟ ᱪᱷᱟᱛᱟ ᱱᱤᱛᱚᱜ ᱫᱚ ᱡᱚᱴᱤᱞ ᱵᱮᱯᱟᱨ ᱠᱟᱱ ᱜᱮᱭᱟ᱾ ᱡᱚᱴᱤᱞ ᱵᱮᱯᱟᱨ ᱠᱟᱱ ᱜᱮᱭᱟ᱾ ᱡᱩᱫᱤ ᱚᱱᱟ ᱠᱚ ᱡᱩᱫᱤ ᱵᱚᱱᱫᱚ ᱦᱩᱭᱩᱜᱼᱟ, ᱛᱟᱦᱞᱮ ᱱᱤᱛᱚᱜ ᱢᱤᱫᱴᱟᱝ ᱥᱨᱮᱱᱤ ᱨᱮᱱ ᱦᱚᱲ ᱫᱚ ᱩᱱᱠᱩ ᱤᱭᱟᱝ ᱠᱚᱫᱚ ᱱᱟᱦᱟᱜ ᱠᱚ ᱠᱷᱩᱵᱫᱚᱜ ᱠᱟᱱᱟ᱾ ᱦᱮᱸ ᱜᱮ? ᱦᱮᱸ᱾ ᱦᱮᱸ, ᱦᱮᱸ, ᱦᱮᱸ᱾ ᱟᱫᱚ ᱡᱚᱴᱤᱞ ᱵᱮᱯᱟᱨ ᱠᱟᱱ ᱜᱮᱭᱟ᱾ ᱱᱚᱜᱼᱚ ᱱᱟ ᱜᱮ ᱢᱤᱫᱴᱟᱝ ᱪᱮᱫ, ᱚᱠᱟ ᱞᱮᱠᱟ ᱵᱷᱟᱵᱛᱮ ᱯᱟᱛᱟ ᱫᱚᱵᱚᱱ ᱠᱚᱨᱟᱣᱟ, ᱦᱮᱸ, ᱦᱮᱸ᱾ ᱢᱮᱱᱠᱷᱟᱱ ᱚᱠᱟ ᱞᱮᱠᱟ ᱥᱤᱥᱴᱮᱢ ᱛᱮᱵᱚᱱ ᱠᱚᱨᱟᱣᱟ᱾ ᱟᱫᱚ ᱱᱚᱝᱠᱟ ᱵᱟᱝ ᱜᱟᱱᱚᱜᱼᱟ ᱡᱮ ᱟᱹᱭᱩᱵ 10 ᱵᱟᱡᱟ ᱥᱟᱶ ᱛᱮᱜᱮ ᱵᱚᱱ ᱪᱟᱵᱟᱭᱟ᱾ ᱦᱳᱭ, ᱡᱩᱫᱤ ᱱᱚᱝᱠᱟ ᱡᱩᱫᱤ ᱠᱚᱨᱟᱣ ᱦᱩᱭᱩᱜᱼᱟ᱾ ᱜᱚᱴᱟ ᱧᱤᱫᱟᱹ ᱫᱚ ᱵᱟᱵᱚᱱ ᱟᱸᱜᱟᱭᱟ᱾ ᱦᱮᱸ᱾ ᱦᱮᱸ, ᱵᱟᱝ, ᱱᱚᱣᱟ ᱫᱚ ᱴᱷᱤᱠ ᱜᱮᱭᱟ᱾ ᱟᱫᱚ ᱱᱚᱣᱟ ᱡᱟᱦᱟᱸ, ᱢᱟᱱᱮ, ᱱᱚᱵᱮᱞ ᱩᱯᱚᱱᱱᱟᱥ ᱚᱞ ᱢᱮᱱᱟᱜᱼᱟ, ᱢᱟᱱᱮ ᱱᱤᱭᱟᱹ ᱠᱚᱜᱮ ᱯᱩᱨᱟᱹ ᱱᱤᱭᱟᱹ ᱠᱚ ᱪᱮᱛᱟᱱ ᱨᱮᱜᱮ, ᱦᱮᱸ, ᱦᱮᱸ, ᱦᱮᱸ᱾ ᱦᱮᱸ, ᱮᱵᱚᱝ ᱚᱸᱰᱮᱱᱟᱜ ᱵᱩᱜᱤ ᱵᱟᱹᱲᱤᱡ ᱠᱟᱛᱷᱟ, ᱵᱟᱹᱲᱤᱡ ᱠᱟᱛᱷᱟ, ᱦᱮᱸ, ᱚᱸᱰᱮᱱᱟᱜ ᱟᱵᱚᱣᱟᱜ ᱪᱤᱛᱟᱹᱨ ᱠᱚ, ᱥᱟᱶᱛᱟ ᱨᱮᱱᱟᱜ ᱪᱤᱛᱟᱹᱨ ᱠᱚᱦᱚᱸ ᱡᱷᱟᱞᱠᱟᱜ ᱠᱟᱱᱟ ᱢᱤᱫ ᱧᱤᱫᱟᱹ ᱛᱮ, ᱵᱤᱵᱷᱤᱱᱱᱚ ᱵᱚᱱᱫᱷᱩ ᱵᱟᱱᱫᱷᱚᱵ᱾ ᱦᱮᱸ, ᱦᱮᱸ, ᱦᱮᱸ᱾ ᱱᱚᱜᱼᱚᱭ ᱱᱤᱛᱚᱜ ᱢᱤᱫᱴᱮᱡ ᱠᱟᱛᱷᱟ ᱛᱟᱞᱟᱨᱮ ᱮᱴᱠᱮᱴᱚᱬᱮ ᱜᱟᱞᱢᱟᱨᱟᱣ ᱨᱟᱠᱟᱵ ᱜᱚᱫ ᱮᱱᱟ, ᱟᱵᱚᱨᱮᱱ ᱞᱚᱠᱠᱷᱤ ᱱᱟᱨᱟᱭᱚᱱ ᱦᱟᱸᱥᱫᱟ ᱵᱟᱹᱵᱩᱣᱟᱜ ᱢᱚᱪᱟᱛᱮ᱾ ᱟᱫᱚ ᱱᱚᱣᱟ ᱫᱚ ᱛᱷᱚᱲᱟ ᱜᱟᱱ ᱦᱚᱸ ᱵᱟᱹᱲᱤᱡ ᱟᱞᱚᱯᱮ ᱦᱩᱫᱤᱥ ᱛᱟᱵᱚᱱᱟ ᱡᱮ ᱱᱟᱦᱟᱜ ᱡᱩᱣᱟᱹᱱ ᱨᱮᱱ ᱠᱩᱲᱤ ᱠᱚᱲᱟ ᱠᱚ ᱢᱚᱱᱮᱨᱮ ᱫᱩᱠ ᱟᱞᱚᱯᱮ ᱟᱹᱭᱠᱟᱹᱣᱟ, ᱵᱚᱞᱮ ᱢᱮᱞᱟ ᱴᱷᱮᱞᱟ ᱥᱮ ᱡᱟᱛᱨᱟ ᱪᱷᱟᱛᱟ ᱯᱟᱛᱟ ᱵᱟᱹᱲᱤᱡ ᱞᱮ ᱢᱮᱱ ᱦᱚᱪᱚᱭᱮᱫᱟ, ᱥᱮ ᱱᱩᱭ ᱟᱵᱚᱨᱮᱱ ᱢᱚᱦᱟᱥᱚᱭ ᱡᱮ ᱵᱟᱹᱲᱤᱡ ᱮ ᱢᱮᱱ ᱦᱚᱪᱚᱭᱮᱫᱟ, ᱱᱚᱣᱟ ᱠᱟᱛᱷᱟ ᱫᱚ ᱵᱟᱝ ᱠᱟᱱᱟ᱾ ᱩᱱᱤᱭᱟᱜ ᱟᱭᱟᱜ ᱫᱤᱥ ᱦᱩᱫᱤᱥ ᱛᱮ ᱱᱚᱝᱠᱟ ᱯᱟᱥᱮᱡ ᱡᱟᱦᱟᱸ ᱨᱮ ᱦᱩᱭ ᱠᱟᱱ ᱭᱟ ᱦᱩᱭᱩᱜ ᱠᱟᱱ, ᱟᱨ ᱵᱷᱩᱞ ᱟᱨ ᱵᱟᱹᱲᱤᱡ ᱵᱟᱧᱪᱟᱣ ᱠᱷᱚᱱ, ᱰᱟᱦᱟᱨ ᱠᱷᱚᱱ ᱵᱟᱧᱪᱟᱣ ᱞᱟᱹᱜᱤᱫ ᱮ ᱢᱮᱱ ᱦᱚᱪᱚᱭᱮᱫᱟ᱾ ᱡᱚᱛᱚ ᱦᱚᱲ ᱞᱟᱹᱜᱤᱫ ᱫᱚ ᱵᱟᱝ ᱠᱟᱱᱟ ᱡᱮ ᱵᱚᱞᱮ ᱵᱟᱹᱲᱤᱡ ᱜᱮ ᱦᱩᱭᱩᱜ ᱠᱟᱱᱟ ᱟᱨ ᱟᱵᱚᱣᱟᱜ ᱥᱚᱢᱟᱡᱽ ᱥᱮ ᱟᱵᱚᱣᱟᱜ ᱡᱟᱛᱨᱟ ᱥᱮ ᱟᱵᱚᱣᱟᱜ ᱪᱷᱟᱛᱟ ᱯᱟᱛᱟ ᱢᱮᱞᱟ ᱥᱮ ᱡᱟᱦᱟᱱ ᱚᱱᱩᱥᱴᱷᱟᱱ ᱵᱟᱹᱲᱤᱡ ᱜᱮ ᱛᱟᱵᱚᱱᱟ᱾ ᱱᱚᱜᱼᱚᱭ ᱱᱤᱛᱚᱜ ᱡᱟᱦᱟᱸ ᱟᱵᱚ ᱞᱚᱠᱥᱢᱤ ᱱᱟᱨᱟᱭᱚᱱ ᱦᱟᱸᱥᱫᱟ ᱵᱟᱹᱵᱩ ᱴᱷᱮᱱ ᱱᱤᱭᱟᱹ ᱠᱟᱛᱷᱟ ᱵᱚᱱ ᱟᱸᱡᱚᱢ ᱠᱮᱫᱟ, ᱱᱚᱣᱟ ᱫᱚ ᱟᱭᱟᱜ ᱚᱞ ᱯᱩᱛᱷᱤ ᱩᱯᱚᱱᱱᱟᱥ ᱢᱤᱫ ᱧᱤᱫᱟᱹ᱾ ᱢᱤᱫ ᱧᱤᱫᱟᱹ᱾ ᱚᱱᱟ ᱯᱩᱛᱷᱤ ᱥᱚᱝᱜᱨᱚᱦᱚᱭ ᱛᱟᱵᱚᱱ ᱯᱮ, ᱚᱱᱟ ᱯᱟᱲᱦᱟᱣ ᱯᱮ, ᱚᱱᱟᱨᱮ ᱩᱱᱤᱭᱟᱜ ᱫᱤᱥ ᱦᱩᱫᱤᱥ ᱧᱮᱞ ᱛᱟᱵᱚᱱ ᱯᱮ, ᱪᱮᱫ ᱮ ᱢᱮᱱ ᱦᱚᱪᱚᱭᱮᱫᱟ᱾ ᱟᱨ ᱱᱤᱭᱟᱹ ᱫᱚ ᱯᱩᱨᱟᱹ ᱥᱚᱢᱟᱡᱽ ᱫᱚ ᱵᱟᱭ ᱢᱮᱱᱫᱟ ᱡᱮ ᱵᱚᱞᱮ ᱵᱟᱹᱲᱤᱡ ᱜᱮᱭᱟ᱾ ᱩᱱᱤᱭᱟᱜ ᱚᱞ ᱯᱩᱛᱷᱤ ᱨᱮᱜᱮ ᱚᱱᱟ ᱫᱚ ᱵᱩᱡᱷᱟᱹᱣ ᱧᱟᱢᱚᱜᱼᱟ᱾ ᱱᱚᱣᱟ ᱢᱤᱫ ᱧᱤᱫᱟᱹ ᱩᱯᱚᱱᱱᱟᱥ ᱪᱮᱫ ᱮ ᱢᱮᱱ ᱥᱚᱫᱚᱨ ᱦᱚᱪᱚᱭᱮᱫᱟ᱾ ᱞᱚᱠᱠᱷᱤ ᱵᱟᱹᱵᱩ, ᱟᱨ ᱫᱚᱥᱟᱨ ᱠᱟᱛᱷᱟ ᱛᱮᱫᱚ ᱱᱚᱜᱼᱚᱭ ᱡᱮᱥᱮ ᱟᱭᱢᱟ ᱢᱮᱜᱟᱡᱤᱱ ᱯᱚᱛᱨᱤᱠᱟ ᱨᱮᱦᱚᱸ ᱡᱟᱹᱱᱤᱡ ᱟᱭᱢᱟ ᱩᱱ ᱥᱚᱢᱚᱭ ᱨᱮ ᱪᱮᱫ ᱪᱮᱫ ᱚᱱᱠᱟ ᱡᱤᱱᱤᱥ ᱥᱚᱫᱚᱨ ᱞᱮᱱᱟ? ᱡᱟᱦᱟᱸ ᱛᱤᱱᱟᱹᱜ ᱚᱱᱟ ᱢᱮᱜᱟᱡᱤᱱ ᱠᱚᱨᱮ ᱫᱚ ᱢᱟᱱᱮ ᱠᱟᱹᱦᱱᱤ ᱜᱮ ᱵᱤᱥᱮᱥ ᱠᱚᱨᱮ ᱥᱚᱫᱚᱨ ᱞᱮᱱᱟ᱾ ᱵᱮᱥ ᱥᱚᱫᱚᱨ ᱞᱮᱱᱟ, ᱟᱪᱪᱷᱟ, ᱟᱪᱪᱷᱟ᱾ ᱟᱨ ᱩᱯᱚᱱᱱᱟᱥ ᱴᱟᱭᱤᱯ ᱨᱮᱱᱟᱜ ᱫᱚ ᱚᱱᱟ ᱫᱚ ᱵᱟᱝ ᱪᱷᱟᱯᱟ ᱟᱠᱟᱱᱟ ᱱᱟᱦᱟᱜ᱾ ᱟᱫᱚ ᱱᱚᱣᱟ ᱠᱚᱫᱚ ᱚᱠᱟ ᱠᱚ ᱠᱷᱚᱱ ᱚᱠᱟ ᱠᱚᱨᱮ ᱠᱚ ᱯᱟᱵᱽᱞᱤᱥᱚᱜ ᱠᱟᱱ ᱛᱟᱦᱮᱸᱱᱟ? ᱱᱚᱣᱟ ᱫᱚ ᱡᱮᱢᱚᱱ ᱥᱤᱞᱤ, ᱟᱪᱪᱷᱟ᱾ ᱟᱨ ᱡᱤᱣᱤ, ᱪᱮᱛᱨᱮ, ᱛᱟᱯᱚᱨᱮ ᱩᱱ ᱚᱠᱛᱚ ᱨᱮᱱᱟᱜ ᱛᱟᱦᱮᱸ ᱠᱟᱱᱟ ᱚᱱᱟ ᱩᱢᱩᱞ, ᱟᱪᱪᱷᱟ, ᱟᱪᱪᱷᱟ᱾ ᱱᱤᱛᱚᱜ ᱦᱚᱸ ᱢᱮᱱᱟᱜ ᱜᱮᱭᱟ ᱟᱨ ᱪᱮᱫ᱾ ᱦᱮᱸ, ᱟᱨ ᱟᱭᱢᱟ ᱚᱱᱠᱟᱱᱟᱜ᱾ ᱟᱪᱪᱷᱟ, ᱠᱩᱞᱤ ᱡᱟᱱᱛᱮ ᱠᱟᱛᱷᱟ ᱟᱨ ᱢᱤᱫᱴᱮᱱ, ᱟᱵᱚ ᱮᱴᱟᱜ ᱦᱤᱱᱫᱤ ᱞᱮᱠᱟ ᱥᱮ ᱵᱟᱝᱞᱟ ᱞᱮᱠᱟ ᱡᱟᱦᱟᱸ ᱢᱟᱥᱤᱠ ᱯᱚᱛᱨᱤᱠᱟ ᱛᱟᱠᱚ, ᱩᱱᱠᱩ ᱩᱰᱩᱠᱚᱜ ᱠᱟᱱ ᱛᱟᱠᱚᱣᱟ ᱢᱟᱥᱤᱠ ᱯᱚᱛᱨᱤᱠᱟ, ᱚᱱᱠᱟ ᱫᱚ ᱟᱵᱚᱣᱟᱜ ᱫᱚ ᱪᱮᱫᱟᱜ ᱯᱟᱵᱽᱞᱤᱥᱤᱴᱤ ᱵᱟᱭ ᱧᱟᱢᱮᱫ ᱠᱟᱱᱟ? ᱯᱟᱵᱽᱞᱤᱥᱤᱴᱤ ᱵᱟᱭ ᱧᱟᱢ ᱨᱮᱱᱟᱜ ᱠᱟᱨᱚᱱ ᱫᱚ ᱟᱵᱚᱣᱟᱜ ᱫᱚ ᱚᱱᱟ ᱯᱟᱴᱷᱚᱠ ᱢᱚᱦᱚᱞ᱾ ᱟᱪᱪᱷᱟ᱾ ᱯᱟᱴᱷᱚᱠ ᱢᱚᱦᱚᱞ᱾ ᱯᱟᱴᱷᱚᱠ ᱢᱮᱱᱟᱜ ᱠᱚᱣᱟ ᱞᱮᱠᱷᱟ ᱴᱷᱚᱠ᱾ ᱚᱱᱟ ᱯᱚᱛᱨᱤᱠᱟ ᱪᱮᱛᱟᱱ ᱨᱮᱫᱚ ᱚᱱᱠᱟ ᱵᱷᱟᱵ ᱛᱮᱫᱚ ᱡᱮ ᱯᱟᱴᱷᱚᱠ ᱡᱮ ᱱᱚᱣᱟᱧ ᱯᱟᱲᱦᱟᱣᱟ, ᱱᱚᱣᱟ ᱯᱚᱛᱨᱤᱠᱟ ᱨᱮᱧ ᱜᱨᱟᱦᱚᱠᱚᱜᱼᱟ, ᱚᱱᱠᱟ ᱢᱟᱱᱚᱥᱤᱠᱚᱛᱟ, ᱴᱟᱠᱟ ᱯᱚᱭᱥᱟ ᱫᱚ ᱚᱵᱚᱥᱥᱚ ᱟᱹᱰᱤ ᱦᱚᱲᱟᱜ ᱜᱮ ᱱᱤᱛᱚᱜ ᱢᱮᱱᱟᱜᱼᱟ, ᱪᱟᱹᱠᱨᱤ ᱵᱟᱹᱠᱨᱤ ᱦᱚᱲ ᱦᱚᱸ ᱥᱟᱸᱜᱮ ᱟᱠᱟᱱ ᱜᱮᱭᱟ ᱵᱚᱱ᱾ ᱛᱚ ᱢᱮᱱᱠᱷᱟᱱ ᱯᱚᱛᱨᱤᱠᱟ ᱪᱮᱛᱟᱱ ᱨᱮ ᱡᱮ ᱫᱟᱭᱟ ᱫᱩᱞᱟᱹᱲ, ᱡᱮ ᱚᱱᱟ ᱤᱧ ᱯᱟᱲᱦᱟᱣᱟ, ᱚᱱᱟ ᱢᱟᱱᱚᱥᱤᱠᱚᱛᱟᱴᱟᱜ ᱟᱵᱚᱣᱟᱜ ᱫᱚ ᱚᱱᱠᱟ ᱦᱚᱨᱟ ᱛᱮ ᱟᱹᱣᱨᱤ ᱦᱤᱡᱩᱜᱼᱟ᱾ ᱟᱪᱪᱷᱟ, ᱟᱪᱪᱷᱟ᱾ ᱟᱫᱚ ᱡᱟᱨ ᱯᱷᱚᱞᱮ ᱡᱟᱦᱟᱸᱭ ᱠᱚ ᱵᱮᱱᱟᱣ ᱫᱟᱠᱚ ᱯᱚᱛᱨᱤᱠᱟ, ᱥᱟᱥᱟᱯᱲᱟᱣ ᱠᱚ, ᱩᱱᱠᱩ ᱨᱤᱴᱟᱨᱱ ᱵᱟᱠᱚ ᱧᱟᱢ ᱮᱫᱟ ᱩᱱᱠᱩ ᱦᱚᱸ᱾ ᱟᱪᱪᱷᱟ᱾ ᱢᱩᱥᱴᱤᱢᱮᱭᱚ ᱞᱮᱠᱷᱟ ᱴᱷᱚᱠ᱾ ᱦᱚᱭᱛᱳ ᱜᱨᱟᱦᱚᱠ ᱠᱟᱱᱟᱭ, ᱯᱚᱨᱮ ᱛᱮᱫᱚ ᱟᱫᱚ ᱨᱤᱱᱤᱭᱩᱞ ᱜᱮ ᱵᱟᱭ ᱨᱤᱱᱤᱭᱩᱞ ᱮᱫᱟ᱾ ᱱᱚᱜᱼᱚ ᱱᱚᱝᱠᱟ ᱥᱚᱝᱠᱷᱟ᱾ ᱟᱫᱚ ᱡᱟᱦᱟᱸ ᱱᱤᱡᱮ ᱢᱤᱫᱴᱮᱱ ᱡᱟᱦᱟᱸ ᱚᱱᱚᱞᱤᱭᱟᱹ ᱠᱚᱠᱚ ᱮᱢᱚᱜ ᱠᱟᱱ ᱛᱟᱦᱮᱱᱟ ᱚᱱᱟ ᱢᱮᱜᱟᱡᱤᱱ ᱞᱟᱹᱜᱤᱫ, ᱚᱞ, ᱯᱚᱛᱨᱤᱠᱟ ᱞᱟᱹᱜᱤᱫ, ᱚᱞ, ᱟᱠᱚᱣᱟᱜ ᱚᱞ ᱛᱚᱞ᱾ ᱟᱫᱚ ᱩᱱᱠᱩ ᱪᱮᱫ ᱵᱮᱱᱤᱯᱷᱤᱴ ᱠᱚ ᱧᱟᱢᱮᱫ ᱛᱟᱦᱮᱱᱟ? ᱩᱱᱠᱩ ᱫᱚ ᱵᱮᱱᱤᱯᱷᱤᱴ ᱫᱚ ᱩᱱᱠᱩ ᱫᱚ ᱪᱮᱫ ᱜᱮ ᱵᱟᱠᱚ ᱧᱟᱢᱮᱫ ᱛᱟᱦᱮᱱᱟ᱾ ᱩᱱᱤ ᱫᱚ ᱫᱤᱥᱚᱢ ᱦᱚᱲ ᱨᱮ ᱯᱟᱴᱷᱚᱠ ᱢᱚᱦᱚᱞ ᱠᱷᱚᱱᱟᱜ ᱡᱟᱦᱟᱸ ᱥᱟᱨᱦᱟᱣ, ᱟᱪᱪᱷᱟ, ᱤᱱᱟᱹᱜᱮ᱾ ᱚᱱᱟ ᱜᱮ ᱨᱟᱹᱥᱠᱟᱹ᱾ ᱟᱪᱪᱷᱟ, ᱢᱟᱱᱮ ᱩᱱᱤ ᱦᱚᱸ ᱢᱤᱫᱴᱮᱱ ᱨᱟᱹᱥᱠᱟᱹ, ᱵᱚᱞᱮ ᱪᱷᱟᱯᱟ ᱥᱚᱫᱚᱨ ᱛᱤᱧᱟ, ᱦᱚᱲ ᱠᱚ ᱯᱟᱲᱦᱟᱣᱮᱫ ᱛᱤᱧᱟ᱾ ᱵᱟᱠᱷᱟᱡ ᱫᱚ ᱚᱱᱟ ᱫᱚ ᱟᱨᱛᱷᱤᱠ ᱫᱤᱠ ᱫᱤᱭᱮ ᱡᱩᱫᱤ ᱧᱮᱞ ᱦᱩᱭᱩᱜᱼᱟ, ᱡᱩᱫᱤ ᱠᱚᱢᱟᱨᱥᱤᱭᱟᱞ ᱦᱤᱥᱟᱹᱵ ᱛᱮ, ᱛᱟᱦᱞᱮ ᱚᱱᱟ ᱫᱚ ᱚᱱᱚᱞᱤᱭᱟᱹ ᱠᱚᱫᱚ ᱪᱮᱫ ᱜᱮ ᱵᱟᱝ᱾ ᱠᱟᱨᱚᱱ ᱩᱱᱤ ᱫᱚ ᱵᱚᱨᱚᱝ ᱵᱟᱭ ᱯᱳᱥᱴ ᱮᱫᱟᱭ, ᱚᱱᱟ ᱠᱷᱚᱨᱚᱪ ᱠᱷᱚᱨᱪᱟ, ᱚᱞ ᱮᱫᱟᱭ, ᱥᱚᱢᱚᱭ ᱨᱮᱱᱟᱜ ᱢᱤᱫᱴᱟᱝ ᱵᱮᱭ᱾ ᱩᱱᱤᱭᱟᱜ ᱫᱚ ᱚᱱᱠᱟ ᱫᱚ, ᱦᱮᱸ, ᱩᱱᱤ ᱫᱚ ᱚᱱᱮ ᱡᱮ ᱯᱟᱹᱴᱷᱩᱣᱟᱹ ᱠᱚ ᱯᱟᱲᱦᱟᱣ ᱫᱟᱠᱚ, ᱯᱟᱴᱷᱚᱠ ᱴᱷᱮᱱ ᱠᱷᱚᱱᱟᱜ ᱡᱟᱦᱟᱸ ᱨᱟᱹᱥᱠᱟᱹᱭ ᱧᱮᱞ ᱮᱫᱟ, ᱚᱱᱟ ᱜᱮ ᱦᱩᱭᱩᱜ ᱠᱟᱱᱟ ᱢᱟᱨᱟᱝ ᱡᱤᱱᱤᱥ᱾ ᱞᱚᱠᱠᱷᱤ ᱵᱟᱹᱵᱩ, ᱡᱮᱭᱥᱮ ᱟᱸᱡᱚᱢ ᱮᱱᱟ, ᱟᱢ ᱢᱟ ᱚᱱᱟ ᱥᱟᱶ ᱥᱟᱶᱛᱮ ᱟᱭᱢᱟ ᱨᱮᱱ ᱢᱮᱢᱵᱟᱨ ᱦᱚᱸ ᱠᱟᱱᱟᱢ, ᱟᱭᱢᱟ ᱢᱟᱱᱮ ᱚᱨᱜᱟᱱᱟᱭᱡᱮᱥᱚᱱ, ᱡᱟᱦᱟᱸ ᱚᱱᱚᱞᱤᱭᱟᱹ ᱚᱨᱜᱟᱱᱟᱭᱡᱮᱥᱚᱱ ᱠᱚ ᱠᱟᱱᱟ, ᱚᱱᱟ ᱠᱚᱫᱚ ᱪᱮᱫ ᱠᱚ ᱱᱤᱛ ᱚᱱᱠᱟ ᱥᱟᱶᱛᱟ ᱢᱮᱱᱟᱜᱼᱟ? ᱦᱮᱸ, ᱱᱤᱛᱚᱜ ᱚᱨᱜᱟᱱᱟᱭᱡᱮᱥᱚᱱ ᱢᱮᱱᱛᱮ ᱫᱚ ᱡᱟᱦᱟᱸ ᱡᱟᱱᱟᱢ ᱫᱤᱥᱚᱢ ᱩᱛᱱᱟᱹᱣ ᱜᱟᱶᱛᱟ᱾ ᱟᱪᱪᱷᱟ᱾ ᱢᱤᱫᱴᱟᱝ ᱱᱚᱣᱟ ᱫᱚ ᱟᱞᱮ ᱡᱟᱢᱛᱩᱲᱤᱭᱟᱹ, ᱯᱩᱨᱩᱞᱤᱭᱟᱹ ᱴᱚᱴᱷᱟ, ᱯᱩᱨᱩᱞᱤᱭᱟᱹ ᱠᱷᱚᱱ ᱜᱮ᱾ ᱯᱩᱨᱩᱞᱤᱭᱟᱹ, ᱡᱟᱢᱛᱩᱲᱤᱭᱟᱹ᱾ ᱟᱪᱪᱷᱟ, ᱟᱪᱪᱷᱟ, ᱟᱪᱪᱷᱟ᱾ ᱚᱸᱰᱮ ᱮᱢᱯᱞᱚᱭᱤ ᱠᱚ ᱟᱛᱮ ᱜᱮᱞᱮ ᱵᱮᱱᱟᱣ ᱠᱟᱫᱟ ᱟᱨ ᱪᱮᱫ᱾ ᱚᱱᱟ ᱨᱮᱫᱚ ᱵᱟᱦᱨᱮ ᱟᱦᱨᱮ ᱡᱟᱦᱟᱸ ᱛᱤᱱᱟᱹᱜ ᱢᱮᱱᱟᱜ ᱠᱚᱣᱟ, ᱟᱪᱪᱷᱟ᱾ ᱚᱱᱟᱨᱮ ᱤᱧ ᱫᱚ ᱟᱥᱤᱥᱴᱮᱱᱴ ᱥᱮᱠᱨᱮᱴᱟᱨᱤ᱾ ᱥᱮᱠᱨᱮᱴᱟᱨᱤ ᱠᱟᱹᱱᱟᱹᱧ᱾ ᱟᱪᱪᱷᱟ, ᱟᱪᱪᱷᱟ᱾ ᱟᱨ ᱱᱚᱣᱟ ᱥᱤᱫᱩ ᱠᱟᱹᱱᱦᱩ ᱯᱷᱟᱣᱩᱱᱰᱮᱥᱚᱱ? ᱟᱨ ᱥᱤᱫᱩ ᱠᱟᱹᱱᱦᱩ ᱯᱷᱟᱣᱩᱱᱰᱮᱥᱚᱱ ᱱᱚᱰᱮ ᱟᱥᱟᱱᱥᱳᱞ, ᱚᱱᱟ ᱯᱨᱮᱥᱤᱰᱮᱱᱴ ᱠᱟᱹᱱᱟᱹᱧ᱾ ᱚ, ᱟᱪᱪᱷᱟ, ᱟᱪᱪᱷᱟ᱾ ᱯᱨᱮᱥᱤᱰᱮᱱᱴ᱾ ᱟᱨ ᱱᱚᱣᱟ ᱚᱞ ᱤᱱᱰᱤᱭᱟ ᱨᱟᱭᱴᱟᱨᱥ, ᱱᱚᱣᱟ ᱠᱚᱫᱚ ᱢᱮᱢᱵᱟᱨ ᱠᱟᱹᱱᱟᱹᱧ, ᱞᱟᱦᱟ ᱛᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱡᱮ ᱮᱢᱱᱤ ᱮᱠᱡᱤᱠᱤᱭᱩᱴᱤᱵᱷ ᱨᱮ᱾ ᱱᱤᱛᱚᱜ ᱫᱚ ᱢᱮᱢᱵᱟᱨ ᱦᱤᱥᱟᱹᱵ ᱛᱮᱜᱮ ᱢᱮᱱᱟᱜ ᱠᱟᱫᱤᱧᱟ᱾ ᱟᱨ ᱢᱤᱫᱴᱮᱱ ᱡᱚᱛᱚ ᱠᱷᱚᱱ ᱨᱟᱹᱥᱠᱟᱹ ᱠᱟᱛᱷᱟ, ᱚᱱᱟ ᱫᱚ ᱦᱩᱭᱩᱜ ᱠᱟᱱᱟ, ᱟᱢ ᱫᱚ ᱟᱭᱢᱟ ᱨᱚᱠᱚᱢ ᱟᱣᱟᱨᱰ ᱟᱨ ᱥᱤᱨᱯᱟᱹ ᱛᱮᱦᱚᱸ ᱥᱚᱢᱢᱟᱱᱮᱢ ᱧᱟᱢ ᱟᱠᱟᱫ ᱛᱟᱵᱚᱱᱟ᱾ ᱟᱫᱚ ᱡᱮᱥᱮ ᱧᱮᱞᱚᱜ ᱠᱟᱱᱟ, ᱢᱚᱱᱰᱚᱞ ᱦᱮᱢᱵᱨᱚᱢ ᱢᱮᱢᱳᱨᱤᱭᱟᱞ ᱟᱣᱟᱨᱰ 2006 ᱨᱮ, ᱦᱮᱸ, ᱤᱥᱠᱮ ᱵᱟᱫ ᱟᱠᱷᱨᱤ ᱜᱟᱶᱛᱟ ᱫᱩᱨᱜᱟᱯᱩᱨ ᱥᱟᱨᱦᱟᱣ ᱡᱟᱦᱟᱸ 2007 ᱨᱮ, ᱥᱟᱨ ᱥᱟᱹᱜᱩᱱ ᱥᱤᱨᱯᱟᱹ 2008 ᱨᱮ, ᱟᱫᱚ ᱱᱚᱣᱟ ᱥᱟᱨᱫᱟ ᱯᱨᱚᱥᱟᱫᱽ ᱠᱤᱥᱠᱩ Memorial Award West Bengal Government 2010 ᱨᱮ᱾ ᱟᱫᱚ ᱱᱤᱭᱟᱹ ᱠᱚ ᱵᱟᱵᱚᱫ ᱛᱮ ᱛᱷᱚᱲᱟ ᱞᱟᱹᱭ ᱛᱟᱵᱚᱱ ᱢᱮ, ᱵᱚᱞᱮ ᱱᱚᱣᱟ ᱠᱚᱫᱚ ᱪᱤᱠᱟᱛᱮ ᱧᱟᱢᱚᱜᱼᱟ ᱟᱨ ᱪᱮᱫ ᱞᱮᱠᱟ ᱱᱚᱣᱟ ᱱᱤᱱᱟᱹᱜ ᱰᱟᱦᱟᱨ ᱪᱤᱠᱟᱛᱮᱢ ᱯᱟᱸᱡᱟ ᱥᱮᱴᱮᱨ ᱞᱮᱱ ᱛᱟᱵᱚᱱᱟ ᱱᱚᱣᱟ ᱡᱟᱭᱜᱟ? ᱦᱮᱸ, ᱱᱚᱣᱟ ᱨᱮᱱᱟᱜ ᱫᱚ ᱩᱱᱠᱩ ᱡᱮ ᱮᱰᱤᱴᱟᱨ ᱠᱚ, ᱟᱪᱪᱷᱟ᱾ ᱟᱫᱚ ᱱᱩᱠᱩ ᱴᱷᱮᱱ ᱚᱱᱮ ᱡᱮ ᱚᱞ ᱠᱩᱞ ᱦᱩᱭᱩᱜ ᱠᱟᱱ ᱛᱟᱦᱮᱸᱫ, ᱥᱮ ᱠᱩᱞ ᱦᱩᱭᱩᱜ ᱠᱟᱱᱟ, ᱟᱫᱚ ᱢᱤᱫᱴᱟᱝ ᱯᱚᱨᱤᱪᱤᱛᱤ ᱩᱯᱨᱩᱢ ᱥᱚᱝᱠᱷᱟ ᱫᱚ ᱟᱨᱚ ᱵᱟᱹᱲᱛᱤ ᱪᱟᱞᱟᱜ ᱠᱟᱱᱟ᱾ ᱟᱪᱪᱷᱟ᱾ ᱟᱫᱚ ᱱᱚᱜᱼᱚᱭ ᱡᱮ ᱩᱯᱨᱩᱢ ᱥᱚᱝᱠᱷᱟ ᱡᱟᱦᱟᱸ ᱨᱮᱜᱮ ᱪᱟᱞᱟᱜ ᱦᱩᱭᱩᱜ ᱠᱟᱱᱟ, ᱡᱚᱛᱚ ᱜᱮ ᱩᱯᱨᱩᱢ ᱜᱮ, ᱱᱤᱡᱮᱨᱮᱱ ᱦᱚᱲ, ᱟᱯᱱᱟᱨ ᱨᱮᱱ ᱦᱚᱲ ᱞᱮᱠᱟ ᱜᱮᱢ ᱟᱹᱭᱠᱟᱹᱣ ᱠᱚᱣᱟ᱾ ᱟᱹᱭᱠᱟᱹᱣ ᱠᱚᱣᱟ, ᱦᱮᱸ, ᱦᱮᱸ, ᱦᱮᱸ᱾ ᱟᱫᱚ ᱚᱱᱟᱜᱮ ᱨᱟᱹᱥᱠᱟᱹ, ᱡᱟᱦᱟᱸ ᱫᱚ ᱚᱱᱮ ᱮᱣᱟᱨᱰ ᱠᱚᱠᱚ ᱤᱭᱟᱹᱭᱮᱫᱟ, ᱥᱚᱢᱵᱚᱨᱫᱷᱚᱱᱟ ᱠᱚᱠᱚ, ᱡᱟᱦᱟᱸ ᱠᱚᱠᱚ ᱮᱢᱚᱜ ᱠᱟᱱᱟ ᱟᱨ ᱪᱮᱫ᱾ ᱟᱫᱚ ᱱᱚᱣᱟ ᱫᱚ ᱚᱞ ᱵᱤᱞ ᱛᱟᱞᱟ ᱨᱮᱜᱮ ᱟᱪᱪᱷᱟ᱾ ᱛᱮᱜᱮ ᱧᱟᱢᱚᱜ ᱠᱟᱱᱟ᱾ ᱦᱮᱸ, ᱦᱮᱸ᱾ ᱩᱱᱠᱩ ᱦᱚᱸ ᱨᱟᱹᱥᱠᱟᱹ ᱠᱚ ᱟᱹᱭᱠᱟᱹᱣ ᱮᱫᱟ, ᱥᱮ ᱟᱯᱱᱟᱨ ᱦᱚᱸ ᱨᱟᱹᱥᱠᱟᱹᱢ ᱟᱹᱭᱠᱟᱹᱣ ᱮᱫᱟ᱾ ᱟᱫᱚ ᱯᱚᱨᱤᱪᱤᱛᱤ ᱚᱱᱟ ᱡᱮ ᱚᱨᱜᱟᱱᱟᱭᱡᱮᱥᱚᱱ ᱨᱮ ᱵᱮᱥᱤ ᱡᱳᱜᱟᱡᱳᱜᱽ᱾ ᱟᱫᱚ ᱩᱯᱨᱩᱢ ᱛᱟᱦᱮᱸ ᱞᱮᱱᱠᱷᱟᱱ ᱜᱮ ᱱᱚᱣᱟ ᱠᱚᱫᱚ᱾ ᱟᱪᱪᱷᱟ, ᱟᱪᱪᱷᱟ᱾ ᱦᱮᱸ, ᱟᱫᱚ ᱩᱯᱨᱩᱢ ᱫᱚ ᱪᱤᱠᱟᱹᱛᱮ ᱦᱩᱭᱩᱜᱼᱟ? ᱠᱟᱹᱢᱤ ᱚᱱᱠᱟ ᱠᱟᱹᱢᱤ ᱞᱮᱠᱷᱟᱡ ᱜᱮ ᱱᱟᱦᱟᱜ ᱟᱡ ᱟᱡ ᱛᱮᱜᱮ ᱩᱯᱨᱩᱢ ᱫᱚ ᱦᱩᱭᱩᱜᱼᱟ, ᱡᱳᱜᱟᱡᱳᱜᱽ ᱛᱟᱦᱮᱸ ᱞᱮᱱᱠᱷᱟᱡ ᱜᱮ᱾ ᱱᱚᱣᱟ ᱥᱟᱨᱫᱟ ᱯᱨᱚᱥᱟᱫᱽ ᱠᱤᱥᱠᱩ ᱡᱟᱦᱟᱸ ᱳᱭᱮᱥᱴ ᱵᱮᱝᱜᱚᱞ 2010 ᱠᱷᱚᱱ ᱡᱟᱦᱟᱸ ᱢᱮᱢᱳᱨᱤᱭᱟᱞ ᱟᱣᱟᱨᱰ ᱧᱟᱢ ᱞᱮᱱ, ᱚᱱᱟ ᱫᱚ ᱪᱮᱫ ᱪᱚᱴ ᱨᱮ ᱧᱟᱢ ᱞᱮᱫᱟ? ᱚᱱᱟ ᱫᱚ ᱥᱟᱢᱚᱜᱽᱨᱤᱠ ᱚᱞ ᱪᱮᱛᱟᱱ ᱨᱮ ᱟᱨ ᱪᱮᱫ᱾ ᱢᱟᱱᱮ, ᱟᱪᱪᱷᱟ, ᱟᱪᱪᱷᱟ᱾ ᱥᱟᱢᱚᱜᱽᱨᱤᱠ ᱚᱞ, ᱦᱮᱸ, ᱦᱮᱸ᱾ ᱩᱱ ᱚᱠᱛᱚ ᱨᱮ ᱚᱞ ᱵᱤᱞ ᱪᱮᱫ ᱠᱚ ᱦᱩᱭ ᱠᱟᱱᱟ, ᱚᱱᱟ ᱥᱟᱢᱚᱜᱽᱨᱤᱠ ᱪᱮᱛᱟᱱ ᱨᱮᱜᱮ ᱚᱱᱟ ᱫᱚ ᱧᱟᱢ᱾ ᱟᱪᱪᱷᱟ, ᱟᱪᱪᱷᱟ᱾ ᱟᱨ 2012 ᱵᱟᱵᱩᱞᱟᱞ ᱢᱩᱨᱢᱩ ᱟᱣᱟᱨᱰ᱾ ᱦᱮᱸ, ᱚᱱᱟ ᱫᱚ ᱚᱱᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱚᱞ ᱤᱱᱰᱤᱭᱟ ᱨᱮᱱᱟᱜ᱾ ᱟᱪᱪᱷᱟ, ᱦᱮᱸ, ᱦᱮᱸ᱾ ᱦᱮᱸ, ᱚᱸᱰᱮ ᱠᱷᱚᱱᱟᱜ ᱚᱱᱟ ᱯᱨᱚᱛᱤ ᱥᱮᱨᱢᱟ ᱜᱮᱠᱚ ᱮᱢᱚᱜᱼᱟ᱾ ᱟᱪᱪᱷᱟ, ᱟᱪᱪᱷᱟ᱾ ᱟᱫᱚ ᱛᱟᱭᱚᱢ ᱛᱮ ᱮᱱ ᱥᱮᱨᱢᱟ ᱫᱚᱠᱚ ᱮᱢ ᱞᱮᱫ, ᱱᱚᱝᱠᱟ ᱦᱚᱸᱠᱚ ᱥᱤᱞᱮᱠᱥᱚᱱ ᱞᱮᱱᱟ᱾ ᱥᱤᱞᱮᱠᱥᱚᱱ ᱞᱮᱱᱟ᱾ ᱚᱞ ᱛᱚᱞ ᱠᱚ ᱥᱤᱞᱮᱠᱥᱚᱱ ᱞᱮᱱᱟ᱾ ᱟᱪᱪᱷᱟ, ᱟᱪᱪᱷᱟ᱾ ᱤᱥᱠᱮ ᱵᱟᱫ ᱡᱚᱛᱚ ᱠᱷᱚᱱ ᱱᱚᱰᱮ ᱚᱱᱟ ᱛᱟᱞᱟᱨᱮ ᱦᱟᱸᱜ ᱢᱤᱫᱴᱮᱱ ᱟᱨᱚ ᱟᱹᱰᱤ ᱵᱷᱟᱭᱴᱟᱞ ᱟᱣᱟᱨᱰ, ᱡᱟᱦᱟᱸ ᱫᱚ ᱥᱟᱦᱤᱛᱭᱚ ᱟᱠᱟᱫᱮᱢᱤ ᱟᱣᱟᱨᱰ, ᱜᱚᱵᱷᱚᱨᱱᱢᱮᱱᱴ ᱚᱯᱷ ᱤᱱᱰᱤᱭᱟ᱾ ᱱᱚᱜᱼᱚ ᱱᱚᱣᱟ ᱛᱷᱚᱲᱟ ᱞᱟᱹᱭ ᱛᱟᱵᱚᱱ ᱢᱮ᱾ ᱱᱚᱣᱟ ᱥᱟᱯᱷᱟᱨ ᱪᱮᱫ ᱞᱮᱠᱟᱢ ᱯᱩᱨᱟᱹᱣ ᱱᱚᱣᱟ ᱞᱮᱫ ᱛᱟᱵᱚᱱᱟ? ᱥᱚᱯᱷᱚᱨ ᱫᱚ, ᱱᱚᱣᱟ ᱫᱚ ᱱᱚᱰᱮ ᱠᱷᱚᱱᱟᱜ ᱜᱮ ᱚᱱᱟ ᱵᱩᱰᱤᱜᱚ ᱜᱟᱢ ᱛᱷᱟᱹᱞᱤ ᱚᱱᱟ ᱪᱮᱛᱟᱱ ᱨᱮ ᱟᱪᱪᱷᱟ, ᱟᱪᱪᱷᱟ᱾ ᱧᱟᱢ ᱟᱠᱟᱱᱟ᱾ ᱚᱱᱟ ᱫᱚ ᱥᱤᱥᱩ ᱥᱟᱦᱤᱛᱛᱚ ᱠᱟᱱᱟ᱾ ᱟᱫᱚ ᱥᱤᱥᱩ ᱥᱟᱦᱤᱛᱛᱚ ᱚᱱᱟ ᱫᱚ ᱱᱚᱰᱮ ᱠᱷᱚᱱᱟᱜ ᱜᱮ, ᱢᱟᱱᱮ, ᱡᱳᱜᱮᱥᱥᱚᱨ ᱵᱟᱹᱵᱩ᱾ ᱟᱪᱪᱷᱟ᱾ ᱦᱮᱸ, ᱱᱚᱰᱮ ᱠᱷᱚᱱᱟᱜ ᱜᱮ DTP ᱠᱟᱱᱟ, ᱱᱚᱰᱮ ᱠᱷᱚᱱᱟᱜ ᱜᱮ ᱪᱷᱟᱯᱟᱣ ᱟᱠᱟᱱᱟ᱾ ᱟᱪᱪᱷᱟ᱾ ᱱᱚᱣᱟ ᱢᱟᱫᱽᱫᱷᱚᱢ ᱛᱮᱜᱮ, ᱱᱚᱣᱟ ᱛᱟᱞᱟ ᱛᱮᱜᱮ ᱫᱩᱨᱜᱟᱯᱩᱨ ᱠᱷᱚᱱᱟᱜ ᱟᱨ ᱪᱮᱫ᱾ ᱟᱫᱚ ᱱᱚᱰᱮ ᱠᱷᱚᱱᱟᱜ ᱜᱮ ᱚᱱᱟ ᱫᱚ ᱩᱪᱷᱟᱹᱱ ᱟᱠᱟᱱᱟ, ᱦᱮᱸ, ᱦᱮᱸ, ᱦᱮᱸ᱾ ᱡᱚᱛᱚ ᱟᱠᱟᱱᱟ᱾ ᱟᱨ ᱱᱚᱣᱟ ᱪᱮᱛᱟᱱ ᱨᱮᱜᱮ ᱚᱱᱟ ᱫᱚ ᱵᱟᱲᱟᱭ ᱫᱚ ᱵᱟᱝ ᱛᱟᱦᱮᱸ ᱠᱟᱱᱟ ᱡᱮ ᱱᱚᱣᱟ ᱡᱮ ᱧᱟᱢᱚᱜᱼᱟ ᱱᱟᱦᱟᱜ᱾ ᱧᱟᱢᱚᱜᱼᱟ ᱱᱟᱦᱟᱜ, ᱟᱪᱪᱷᱟ, ᱟᱪᱪᱷᱟ᱾ ᱟᱫᱚ ᱡᱟᱭᱦᱳᱠ ᱠᱚ ᱥᱤᱞᱮᱠᱥᱚᱱ ᱠᱮᱫᱟ᱾ ᱟᱫᱚ ᱩᱱ ᱥᱚᱢᱚᱭ ᱜᱮᱝᱴᱚᱠ ᱨᱮ ᱛᱟᱦᱮᱸ ᱠᱟᱱᱟ ᱚᱱᱩᱥᱴᱷᱟᱱ, ᱚᱸᱰᱮ ᱪᱟᱞᱟᱣ ᱦᱩᱭ ᱞᱮᱱᱟ᱾ ᱟᱫᱚ ᱚᱸᱰᱮ ᱩᱱᱟᱹᱜ ᱵᱷᱟᱥᱟ ᱨᱮᱱ, ᱩᱱᱟᱹᱜ 24ᱴᱤ ᱵᱷᱟᱥᱟ ᱨᱮᱱ, ᱟᱪᱪᱷᱟ, ᱟᱪᱪᱷᱟ, ᱟᱪᱪᱷᱟ᱾ ᱞᱮᱝᱜᱩᱭᱮᱡᱽ ᱨᱮᱱ, ᱩᱱᱟᱹᱜ ᱨᱟᱭᱴᱟᱨ ᱠᱚ ᱜᱚᱴᱟ ᱤᱱᱰᱤᱭᱟ ᱨᱮᱱ, ᱦᱮᱸ, ᱦᱮᱸ, ᱦᱮᱸ᱾ ᱚᱸᱰᱮ ᱧᱟᱯᱟᱢ ᱦᱩᱭᱱᱟ, ᱩᱯᱨᱩᱢ ᱦᱩᱭᱱᱟ᱾ ᱱᱚᱣᱟ ᱜᱮ ᱢᱤᱫᱴᱮᱱ ᱨᱟᱹᱥᱠᱟᱹ ᱫᱚ᱾ ᱟᱫᱚ ᱱᱚᱰᱮ ᱧᱮᱞᱚᱜ ᱠᱟᱱᱟ ᱪᱤᱞᱰᱨᱮᱱ ᱞᱤᱴᱟᱨᱮᱪᱟᱨ᱾ ᱦᱮᱸ᱾ ᱟᱫᱚ ᱚᱱᱟ ᱵᱟᱠᱷᱨᱟ ᱛᱮ ᱛᱷᱚᱲᱟ ᱠᱩᱞᱤ ᱥᱟᱱᱟ ᱠᱟᱱᱟ, ᱵᱚᱞᱮ ᱚᱱᱟ ᱫᱚ ᱪᱮᱫ ᱮᱢ ᱚᱞ ᱞᱮᱫ ᱛᱟᱵᱚᱱᱟ, ᱪᱮᱫ ᱵᱟᱵᱚᱫ ᱛᱟᱦᱮᱸ ᱞᱮᱱᱟ? ᱦᱮᱸ, ᱱᱚᱰᱮ ᱫᱚ ᱜᱤᱫᱟᱹᱨᱟᱜ ᱢᱟᱱᱚᱥᱤᱠᱚᱛᱟ, ᱟᱪᱪᱷᱟ᱾ ᱜᱤᱫᱟᱹᱨ ᱪᱮᱫ ᱠᱚ ᱠᱷᱚᱡᱚᱜᱼᱟ, ᱟᱨ ᱜᱤᱫᱟᱹᱨ ᱚᱠᱟ ᱠᱚ ᱠᱩᱥᱤᱭᱟᱜᱼᱟ, ᱟᱪᱪᱷᱟ᱾ ᱩᱱᱠᱩᱣᱟᱜ ᱪᱤᱱᱛᱟᱹ ᱫᱷᱟᱨᱟ᱾ ᱟᱫᱚ ᱩᱱᱠᱩᱣᱟᱜ ᱪᱤᱱᱛᱟᱹ ᱫᱷᱟᱨᱟ ᱫᱚ ᱱᱚᱝᱠᱟ, ᱩᱱᱠᱩ ᱫᱚ ᱡᱤᱭᱟᱹᱞᱤ ᱠᱚᱠᱚ ᱠᱩᱥᱤᱭᱟᱠᱚᱣᱟ, ᱥᱮ ᱡᱤᱭᱟᱹᱞᱤ ᱟᱠᱟᱨ ᱛᱮ ᱚᱱᱟ ᱠᱟᱹᱦᱱᱤ ᱠᱚᱠᱚ ᱠᱩᱥᱤᱭᱟᱜᱼᱟ᱾ ᱠᱩᱥᱤᱭᱟᱜᱼᱟ, ᱦᱮᱸ᱾ ᱡᱤᱭᱟᱹᱞᱤ, ᱪᱟᱦᱮ ᱛᱩᱭᱩ ᱦᱩᱭᱩᱜ, ᱨᱩᱸᱰᱟᱹ ᱦᱩᱭᱩᱜ, ᱦᱟᱹᱲᱩᱭ ᱦᱩᱭᱩᱜ, ᱟᱪᱪᱷᱟ, ᱟᱪᱪᱷᱟ᱾ ᱱᱚᱣᱟ ᱠᱚ᱾ ᱟᱫᱚ ᱱᱚᱜᱼᱚ ᱱᱟ ᱪᱮᱬᱮ ᱪᱤᱯᱨᱩᱫ, ᱱᱚᱣᱟ ᱫᱟᱨᱮ ᱱᱟᱹᱲᱤ, ᱱᱚᱜᱼᱚ ᱱᱟ ᱠᱚ ᱵᱮᱥ ᱠᱟᱛᱮ ᱜᱮ ᱡᱟᱦᱟᱸ ᱜᱤᱫᱟᱹᱨ ᱠᱚ ᱠᱩᱥᱤᱭᱟᱜᱼᱟ, ᱠᱩᱥᱤᱭᱟᱜᱼᱟ᱾ ᱮᱵᱚᱝ ᱩᱱᱠᱩ ᱚᱠᱟ ᱞᱮᱠᱟ ᱠᱚ ᱪᱤᱱᱛᱟᱹ ᱫᱷᱟᱨᱟᱭᱟ, ᱚᱱᱟ ᱮᱸᱜᱮᱞ ᱠᱟᱛᱮ ᱚᱱᱟ ᱫᱚ ᱥᱟᱵ ᱨᱟᱠᱟᱵ ᱦᱩᱭ ᱞᱮᱱᱟ᱾ ᱡᱚᱛᱚ ᱜᱚᱞᱯᱚ ᱠᱟᱹᱦᱱᱤ᱾ ᱟᱪᱪᱷᱟ, ᱟᱪᱪᱷᱟ᱾ ᱟᱫᱚ ᱱᱚᱣᱟ ᱠᱚᱨᱮ ᱢᱚᱴᱟᱢᱩᱴᱤ ᱥᱚᱨᱠᱟᱨ ᱛᱤᱱᱟᱹᱜ ᱠᱟᱛᱮ, ᱢᱟᱱᱮ ᱥᱟᱨᱦᱟᱣ ᱮ ᱮᱢᱚᱜᱼᱟ? ᱦᱮᱸ, ᱥᱟᱨᱦᱟᱣ ᱫᱚ ᱱᱚᱰᱮ ᱫᱚ ᱚᱱᱮ ᱪᱟᱞᱟᱣ ᱦᱤᱡᱩᱜ ᱨᱮᱱᱟᱜ ᱠᱷᱚᱨᱚᱪ ᱠᱷᱚᱨᱪᱟ ᱡᱚᱛᱚ ᱜᱮ ᱟᱡ ᱮᱢᱚᱜᱼᱟᱭ, ᱟᱪᱪᱷᱟ, ᱦᱳᱴᱮᱞ ᱠᱚᱨᱮᱱᱟᱜ, ᱦᱮᱸ, ᱮᱵᱚᱝ ᱡᱟᱦᱟᱸ ᱛᱤᱱᱟᱹᱜ ᱟᱯ ᱰᱟᱣᱩᱱ ᱨᱮᱱᱟᱜ ᱠᱷᱚᱨᱚᱪ ᱠᱷᱚᱨᱪᱟ ᱠᱚ᱾ ᱟᱨ ᱥᱟᱶᱛᱮ ᱩᱱᱤ ᱫᱚ ᱱᱤᱛᱚᱜ ᱫᱚ ᱮᱢᱚᱜ ᱠᱟᱱᱟ 50,000᱾ ᱟᱪᱪᱷᱟ, ᱟᱪᱪᱷᱟ, ᱟᱪᱪᱷᱟ᱾ 50,000᱾ ᱚ, 50,000᱾ ᱦᱮᱸ᱾ ᱟᱫᱚ ᱠᱩᱞᱤ ᱢᱮᱱᱟᱜᱼᱟ, ᱢᱤᱫᱴᱮᱱ ᱱᱟᱣᱟ ᱜᱤᱫᱽᱨᱟᱹ ᱚᱞ ᱥᱟᱱᱟᱭᱮᱭᱟ, ᱩᱱᱤ ᱦᱚᱸ ᱟᱭᱟᱜ ᱫᱩᱞᱟᱹᱲ ᱢᱮᱱᱟᱜ ᱛᱟᱭᱟ ᱚᱞ ᱛᱚᱞ ᱨᱮ᱾ ᱟᱫᱚ ᱩᱱᱤ ᱜᱤᱫᱽᱨᱟᱹ ᱚᱱᱟ ᱰᱟᱦᱟᱨ ᱪᱤᱠᱟᱛᱮ ᱯᱟᱸᱡᱟᱭᱟ, ᱚᱱᱟ ᱯᱞᱮᱴᱯᱷᱚᱨᱢ ᱚᱠᱟᱨᱮ ᱧᱟᱢᱟ, ᱩᱱᱤ ᱚᱱᱟ ᱡᱟᱭᱜᱟ ᱪᱤᱠᱟᱭ ᱥᱮᱴᱮᱨᱚᱜᱼᱟ, ᱱᱤᱭᱟᱹ ᱵᱟᱠᱷᱨᱟ ᱛᱮ ᱢᱤᱫᱴᱮᱱ ᱞᱟᱹᱭ ᱛᱟᱵᱚᱱ ᱢᱮ᱾ ᱡᱮᱢᱚᱱ ᱩᱱᱤ ᱦᱚᱸ ᱜᱟᱯᱟ ᱫᱤᱱ ᱟᱹᱰᱤ ᱱᱤᱭᱟᱹ ᱡᱩᱜᱽ ᱨᱮ ᱥᱩᱵᱤᱫᱷᱟ ᱛᱮ, ᱦᱚᱭᱛᱳ ᱟᱯᱮ ᱫᱚ ᱟᱭᱢᱟ ᱠᱚᱥᱴᱚ ᱦᱩᱭ ᱞᱮᱱᱟ ᱩᱱ ᱥᱚᱢᱚᱭ, ᱰᱟᱦᱟᱨ ᱯᱟᱸᱡᱟ ᱦᱩᱭ ᱞᱮᱱᱟ, ᱦᱚᱲ ᱥᱟᱵ ᱦᱩᱭ ᱞᱮᱱᱟ, ᱥᱮ ᱚᱱᱠᱟᱱ ᱦᱚᱲ ᱴᱷᱮᱱ ᱪᱟᱞᱟᱣ᱾ ᱱᱤᱛᱚᱜ ᱫᱚ ᱟᱹᱰᱤ ᱡᱩᱜᱽ ᱥᱩᱵᱤᱫᱷᱟ ᱟᱠᱟᱱ ᱛᱟᱵᱚᱱᱟ, ᱟᱭᱢᱟ ᱨᱚᱠᱚᱢ ᱢᱤᱰᱤᱭᱟᱢ ᱢᱮᱱᱟᱜ ᱦᱩᱭ ᱟᱠᱟᱱ ᱛᱟᱵᱚᱱᱟ, ᱯᱞᱮᱴᱯᱷᱚᱨᱢ ᱵᱮᱱᱟᱣ ᱟᱠᱟᱱᱟ᱾ ᱱᱤᱛᱚᱜ ᱜᱤᱫᱽᱨᱟᱹ ᱪᱮᱫ ᱪᱤᱠᱟᱹᱭᱟ ᱡᱮ ᱵᱚᱞᱮ ᱟᱹᱰᱤ ᱥᱩᱵᱤᱫᱷᱟ ᱛᱮ ᱚᱱᱟ ᱠᱚ ᱡᱟᱭᱜᱟ ᱪᱟᱞᱟᱣ ᱫᱟᱲᱮᱭᱟᱜᱼᱟ? ᱱᱤᱛᱚᱜ ᱫᱚ ᱢᱟᱱᱮ ᱰᱟᱦᱟᱨ ᱫᱚ ᱚᱵᱚᱥᱥᱳᱭ, ᱡᱮᱦᱮᱛᱩ ᱞᱟᱦᱟᱛᱮᱱ ᱠᱚ ᱡᱟᱦᱟᱸ ᱥᱟᱨᱚᱫᱟ ᱯᱨᱚᱥᱟᱫᱽ ᱠᱤᱥᱠᱩ, ᱥᱟᱫᱷᱩ ᱨᱟᱢᱪᱟᱸᱫᱽ ᱢᱩᱨᱢᱩ, ᱱᱩᱠᱩ ᱮᱢᱟᱱ ᱠᱚ ᱡᱟᱦᱟᱸ ᱛᱤᱱᱟᱹᱜ ᱠᱚᱥᱴᱚ ᱥᱤᱥᱴᱚ ᱠᱟᱛᱮ ᱠᱚ ᱰᱟᱦᱟᱨ ᱠᱚ ᱢᱟᱜ ᱯᱷᱟᱭᱞᱟᱣ ᱠᱟᱫᱟ᱾ ᱯᱷᱟᱭᱞᱟᱣ ᱠᱟᱫᱟ, ᱦᱳᱭ᱾ ᱱᱤᱛᱚᱜ ᱫᱚ ᱚᱱᱟ ᱠᱷᱚᱱᱟᱜ ᱫᱚ ᱟᱹᱰᱤ ᱜᱮ ᱥᱚᱡᱷᱮ ᱰᱟᱦᱟᱨ ᱧᱟᱢ ᱟᱠᱟᱱᱟ᱾ ᱧᱟᱢ ᱟᱠᱟᱱᱟ, ᱦᱮᱸ, ᱦᱮᱸ᱾ ᱟᱫᱚ ᱱᱩᱠᱩ ᱫᱚ ᱢᱤᱫᱴᱟᱝ ᱜᱮ ᱠᱟᱛᱷᱟ, ᱱᱩᱠᱩ ᱱᱚᱣᱟ ᱰᱟᱦᱟᱨ ᱛᱮ ᱪᱟᱪᱚ ᱞᱟᱹᱜᱤᱫ ᱛᱮᱫᱚ ᱢᱤᱫᱴᱟᱝ ᱩᱱᱠᱩ ᱠᱚ ᱦᱮᱣᱟᱜ ᱢᱟ᱾ ᱟᱫᱚ ᱦᱮᱣᱟ ᱫᱚ ᱚᱠᱟ ᱞᱮᱠᱟ ᱠᱚ ᱦᱮᱣᱟᱜ ᱢᱟ? ᱩᱱᱠᱩ ᱫᱚ ᱰᱟᱭᱨᱤ ᱠᱚ ᱢᱮᱱᱴᱮᱱ ᱢᱟ᱾ ᱟᱪᱪᱷᱟ᱾ ᱡᱟᱦᱟᱸᱭ ᱜᱮ ᱚᱱᱛᱚᱛᱚ ᱯᱚᱠᱠᱷᱮ ᱫᱤᱱᱟᱹᱢ ᱫᱤᱱ ᱨᱮᱱᱟᱜ ᱠᱟᱛᱷᱟ ᱩᱱᱤ ᱡᱩᱫᱤ ᱚᱞᱟᱭ ᱫᱤᱱᱟᱹᱢ ᱢᱤᱫᱴᱟᱝ ᱨᱩᱴᱤᱱ ᱢᱟᱯᱷᱤᱠ, ᱛᱟᱦᱞᱮ ᱚᱱᱟᱜᱮ ᱢᱤᱫ ᱫᱤᱱ ᱫᱚ ᱚᱱᱟᱜᱮ ᱥᱟᱦᱤᱛᱛᱚ ᱨᱮ ᱵᱮᱱᱟᱜᱼᱟ᱾ ᱵᱮᱱᱟᱜᱼᱟ᱾ ᱟᱨ ᱚᱱᱟ ᱨᱮᱜᱮ ᱨᱟᱹᱥᱠᱟᱹ ᱫᱚᱭ ᱟᱹᱭᱠᱟᱹᱣᱟ ᱡᱮ ᱚᱞ ᱚᱞ ᱛᱮᱜᱮ ᱚᱞ ᱫᱚ ᱱᱟᱦᱟᱜ ᱴᱷᱤᱠ ᱵᱟᱲᱦᱟᱣ ᱪᱟᱞᱟᱜᱼᱟ᱾ ᱴᱷᱤᱠ ᱵᱟᱲᱦᱟᱣ ᱪᱟᱞᱟᱜᱼᱟ᱾ ᱟᱫᱚ ᱱᱚᱣᱟ ᱡᱩᱫᱤ ᱩᱱᱤ ᱜᱤᱫᱽᱨᱟᱹ ᱡᱩᱫᱤ ᱱᱤᱭᱚᱢ ᱢᱟᱯᱷᱤᱠ ᱡᱩᱫᱤ ᱩᱱᱤ ᱡᱩᱫᱤ ᱢᱟᱱᱮ ᱠᱚᱨᱟᱣ ᱤᱫᱤ ᱫᱟᱲᱮᱭᱟᱜᱼᱟᱭ, ᱛᱟᱦᱚᱞᱮ ᱠᱷᱟᱡ ᱜᱮ ᱩᱱᱤ ᱨᱟᱹᱥᱠᱟᱹᱭ ᱧᱟᱢᱟ᱾ ᱟᱨ ᱥᱟᱶᱛᱮ ᱚᱱᱚᱞᱤᱭᱟᱹ ᱠᱚ ᱥᱟᱶ ᱥᱮᱢᱤᱱᱟᱨ ᱠᱚ ᱦᱩᱭᱩᱜ ᱠᱟᱱᱟ ᱡᱟᱦᱟᱸ, ᱚᱱᱟᱨᱮ ᱪᱟᱞᱟᱜ ᱢᱟᱭ, ᱪᱟᱞᱟᱣ ᱦᱤᱡᱩᱜ ᱢᱟᱭ, ᱩᱯᱨᱩᱢ ᱦᱩᱭᱩᱜᱼᱟ᱾ ᱩᱯᱨᱩᱢ ᱵᱟᱲᱦᱟᱣ ᱞᱮᱱᱠᱷᱟᱡ ᱜᱮ ᱟᱨ ᱠᱩᱞᱤᱭᱮᱭᱟ ᱠᱚ, ᱠᱷᱚᱭᱮᱭᱟ ᱠᱚ᱾ ᱠᱷᱚᱭᱮᱭᱟ ᱠᱚ᱾ ᱟᱡ ᱠᱷᱚᱭ ᱞᱮᱠᱟ ᱜᱮ ᱯᱚᱛᱨᱤᱠᱟ ᱨᱮ ᱡᱚᱠᱷᱚᱱ ᱜᱮ ᱩᱪᱷᱟᱹᱱᱚᱜ ᱛᱟᱭᱟ, ᱛᱚᱠᱷᱚᱱ ᱜᱮ ᱟᱞᱟᱫᱟ ᱵᱷᱟᱵᱽᱛᱮ ᱢᱤᱫᱴᱟᱝ ᱨᱟᱹᱥᱠᱟᱹᱭ ᱟᱹᱭᱠᱟᱹᱣᱟ᱾ ᱦᱳᱭ, ᱦᱳᱭ, ᱦᱳᱭ᱾ ᱟᱨ ᱫᱟᱭᱵᱚᱫᱽᱫᱷᱚ ᱢᱤᱫᱴᱟᱝ ᱧᱩᱨᱩᱜ ᱛᱟᱭᱟ ᱡᱮ ᱤᱧ ᱱᱤᱭᱟᱹ ᱢᱟᱥ ᱨᱮ ᱚᱞ ᱩᱪᱷᱟᱹᱱ, ᱟᱪᱪᱷᱟ, ᱚᱞ ᱞᱟᱜᱟᱣᱤᱧ ᱜᱮᱭᱟ᱾ ᱞᱟᱜᱟᱣᱤᱧ ᱜᱮᱭᱟ᱾ ᱚᱱᱟ ᱚᱸᱰᱮ ᱠᱚᱭ ᱠᱟᱫᱟ᱾ ᱠᱚᱭ ᱠᱟᱫᱟ ᱠᱚ᱾ ᱛᱟᱦᱚᱞᱮ ᱠᱷᱟᱱ ᱜᱮ ᱩᱱᱤ ᱫᱚ ᱪᱟᱪᱚᱜᱼᱟᱭ᱾ ᱪᱟᱪᱚᱜᱼᱟᱭ, ᱦᱮᱸ᱾ ᱟᱨ ᱱᱤᱛᱚᱜ ᱟᱵᱚ ᱱᱟᱦᱟᱜ ᱜᱤᱫᱽᱨᱟᱹ ᱠᱚ ᱱᱤᱛᱚᱜ ᱱᱚᱣᱟ ᱟᱭᱢᱟ ᱨᱚᱠᱚᱢ ᱢᱤᱰᱤᱭᱟᱢ, ᱱᱤᱛ ᱢᱟ ᱟᱭᱢᱟ ᱨᱚᱠᱚᱢ ᱦᱚᱨᱚᱯ ᱠᱚ ᱦᱩᱭᱱᱟ, ᱤᱝᱞᱤᱥ ᱵᱟᱝ ᱯᱟᱲᱦᱟᱣ ᱞᱮᱱᱠᱷᱟᱱ ᱫᱚ ᱪᱟᱹᱠᱨᱤ ᱵᱟᱝ ᱧᱟᱢᱚᱜᱼᱟ, ᱥᱮ ᱮᱴᱟᱜ ᱞᱮᱝᱜᱩᱭᱮᱡᱽ ᱵᱟᱝ ᱪᱮᱫ ᱞᱮᱠᱷᱟᱱ ᱦᱚᱲ ᱠᱷᱟᱴᱚ ᱠᱟᱹᱴᱤᱡ ᱠᱚ ᱢᱚᱱᱮᱭᱟ᱾ ᱱᱤᱛᱚᱜ ᱚᱱᱟ ᱡᱟᱭᱜᱟ ᱨᱮ ᱟᱵᱚ ᱱᱟᱦᱟᱜ ᱡᱩᱣᱟᱹᱱ ᱠᱩᱲᱤ ᱠᱚᱲᱟ ᱠᱚ ᱛᱤᱱᱟᱹᱜ ᱨᱟᱹᱥᱠᱟᱹᱢ ᱧᱮᱞᱮᱫ ᱠᱚ ᱛᱟᱵᱚᱱᱟ ᱱᱤᱭᱟᱹ ᱥᱟᱱᱛᱷᱟᱞᱤ ᱥᱟᱦᱤᱛᱛᱚ ᱨᱮ? ᱥᱟᱱᱛᱟᱞᱤ ᱥᱟᱦᱤᱛᱛᱚ ᱨᱮ ᱡᱟᱦᱟᱸ ᱧᱮᱞᱚᱜ ᱠᱟᱱᱟ, ᱭᱟᱝ ᱜᱤᱫᱟᱹᱨ ᱫᱚ ᱟᱵᱚᱨᱮᱱ ᱡᱩᱣᱟᱹᱱ ᱠᱚᱠᱚ, ᱢᱟᱱᱮ ᱡᱟᱦᱟᱸ ᱦᱤᱡᱩᱜ ᱨᱮᱱᱟᱜ ᱫᱚᱨᱠᱟᱨ ᱠᱟᱱᱟ ᱟᱨᱠᱤ, ᱚᱱᱠᱟ ᱦᱤᱥᱟᱹᱵ ᱛᱮᱫᱚ ᱮᱠᱷᱚᱱᱳ ᱯᱚᱨᱡᱚᱱᱛᱚ ᱵᱟᱠᱚ ᱦᱮᱡ ᱠᱟᱱᱟ᱾ ᱟᱪᱪᱷᱟ᱾ ᱦᱤᱡᱩᱜ ᱠᱟᱱᱟ ᱠᱚ᱾ ᱟᱪᱪᱷᱟ᱾ ᱦᱮᱡ ᱫᱚᱠᱚ ᱦᱤᱡᱩᱜ ᱠᱟᱱ ᱜᱮᱭᱟ᱾ ᱛᱚ ᱡᱮᱢᱚᱱ ᱟᱫᱚ ᱡᱮᱢᱚᱱ ᱥᱠᱩᱞ ᱠᱚᱞᱮᱡᱽ ᱥᱚᱝᱠᱷᱟ ᱵᱟᱲᱦᱟᱣ ᱠᱟᱱᱟ, ᱯᱟᱲᱦᱟᱣ ᱥᱚᱝᱠᱷᱟ ᱵᱟᱲᱦᱟᱣ ᱠᱟᱱᱟ᱾ ᱵᱟᱲᱦᱟᱣ ᱠᱟᱱᱟ, ᱦᱮᱸ, ᱦᱮᱸ᱾ ᱚᱱᱟ ᱦᱤᱥᱟᱹᱵ ᱛᱮ ᱯᱟᱨᱥᱮᱱᱴᱮᱡᱽ ᱫᱚ ᱠᱟᱹᱴᱤᱡ ᱠᱚᱢ ᱧᱚᱜ ᱜᱮᱭᱟ᱾ ᱠᱚᱢ ᱧᱚᱜ ᱠᱟᱱᱟ᱾ ᱠᱚᱢ ᱧᱚᱜ᱾ ᱛᱟᱦᱞᱮ ᱪᱮᱫ ᱵᱚᱱ ᱪᱤᱠᱟᱹᱭᱟ ᱡᱮ ᱵᱚᱞᱮ ᱟᱨᱚ ᱜᱤᱫᱽᱨᱟᱹ ᱥᱟᱶᱛᱟ ᱥᱚᱢᱟᱡᱽ ᱨᱮᱱ ᱠᱚ ᱦᱤᱡᱩᱜ ᱛᱟᱵᱚᱱ, ᱱᱚᱛᱮ ᱠᱚ ᱞᱟᱣᱮᱨᱚᱜ ᱛᱟᱵᱚᱱ? ᱚᱱᱟ ᱞᱟᱹᱜᱤᱫ ᱫᱚ ᱩᱯᱟᱹᱭ ᱫᱚ ᱚᱱᱛᱚᱛᱚ ᱯᱚᱠᱠᱷᱮ ᱟᱵᱚᱣᱟᱜ ᱱᱚᱜᱼᱚᱭ ᱡᱮ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚ ᱢᱮᱱᱟᱜ ᱛᱟᱵᱚᱱᱟ, ᱩᱱᱠᱩ ᱩᱫᱽᱜᱟᱹᱣ ᱮᱢ᱾ ᱟᱪᱪᱷᱟ᱾ ᱟᱵᱚᱣᱟᱜ ᱫᱟᱭᱤᱛᱛᱚ ᱦᱩᱭᱩᱜ ᱠᱟᱱᱟ ᱩᱫᱽᱜᱟᱹᱣ ᱮᱢ᱾ ᱟᱨ ᱯᱩᱛᱷᱤ ᱯᱟᱲᱦᱟᱣ ᱨᱮᱱᱟᱜ ᱢᱤᱫᱴᱟᱝ ᱦᱮᱣᱟ ᱵᱮᱱᱟᱣ, ᱚᱲᱟᱜ ᱚᱲᱟᱜ᱾ ᱚᱲᱟᱜ ᱚᱲᱟᱜ᱾ ᱚᱲᱟᱜ ᱚᱲᱟᱜ, ᱜᱷᱟᱨᱚᱸᱡᱽ ᱨᱮ ᱯᱩᱛᱷᱤ ᱯᱟᱲᱦᱟᱣ ᱢᱟᱠᱚ᱾ ᱟᱫᱚ ᱱᱚᱰᱮ ᱠᱚ ᱟᱹᱰᱤ ᱦᱚᱲ ᱜᱮ ᱱᱚᱝᱠᱟ ᱢᱤᱫᱴᱟᱝ ᱪᱤᱱᱛᱟᱹ ᱫᱷᱟᱨᱟ ᱢᱮᱱᱟᱜᱼᱟ ᱡᱮ ᱥᱟᱱᱛᱟᱲᱤ ᱯᱟᱲᱦᱟᱣ ᱠᱟᱛᱮ ᱫᱚ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱥᱟᱱᱛᱟᱲ ᱚᱞ ᱠᱟᱛᱮ ᱫᱚ ᱪᱮᱫ ᱤᱧ ᱪᱤᱠᱟᱹᱭᱟ? ᱟᱫᱚ ᱚᱞ ᱠᱟᱛᱮ ᱤᱧ ᱫᱚ ᱤᱝᱨᱮᱡᱤ ᱵᱟᱲᱟᱭ ᱜᱮ, ᱤᱝᱨᱮᱡᱤ ᱵᱟᱢ ᱵᱟᱲᱟᱭ ᱞᱮᱠᱷᱟᱱ ᱫᱚ ᱪᱮᱫ ᱦᱚᱸ ᱵᱟᱝ ᱦᱩᱭ ᱞᱮᱱ ᱛᱤᱧᱟ᱾ ᱵᱟᱝ ᱦᱩᱭ ᱞᱮᱱᱟ᱾ ᱜᱚᱴᱟ ᱫᱷᱟᱹᱨᱛᱤ ᱜᱮ ᱧᱩᱛᱟᱹᱛ ᱮᱱᱟ᱾ ᱠᱤᱱᱛᱩ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱡᱟᱦᱟᱸᱭ ᱡᱩᱫᱤ ᱤᱪᱪᱷᱟᱹᱭᱟᱭ, ᱩᱱᱤ ᱫᱚ ᱯᱟᱸᱪ ᱥᱟᱛ ᱨᱚᱠᱚᱢ ᱵᱷᱟᱥᱟᱭ ᱪᱚᱨᱪᱟ ᱫᱟᱲᱮᱭᱟᱜ ᱜᱮᱭᱟ᱾ ᱫᱟᱲᱮᱭᱟᱜᱼᱟ᱾ ᱮᱠᱫᱚᱢ, ᱮᱠᱫᱚᱢ ᱥᱟᱹᱨᱤ ᱠᱟᱛᱷᱟ᱾ ᱟᱵᱚᱨᱮᱱ ᱡᱩᱫᱤ ᱢᱮᱱ ᱦᱩᱭᱩᱜ ᱠᱟᱱᱟ, ᱩᱱᱤ ᱜᱚᱢᱵᱷᱤᱨ ᱥᱤᱝ ᱢᱩᱨᱟ, ᱩᱱᱤ ᱫᱚ ᱪᱷᱳ ᱮᱱᱮᱡ, ᱩᱱᱤ ᱫᱚ ᱦᱟᱱᱮ ᱱᱟ ᱯᱚᱫᱽᱫᱚᱥᱨᱤ ᱧᱟᱢ ᱠᱟᱫᱟᱭ᱾ ᱟᱪᱪᱷᱟ, ᱦᱮᱸ, ᱦᱮᱸ, ᱦᱮᱸ᱾ ᱛᱚ ᱩᱱᱤ ᱫᱚ ᱧᱩᱛᱩᱢ ᱥᱚᱭ ᱦᱚᱸ ᱵᱟᱲᱟᱭ ᱪᱚᱝ ᱵᱟᱝ ᱪᱚᱝ᱾ ᱟᱪᱪᱷᱟ᱾ ᱩᱱᱤ ᱜᱚᱴᱟ ᱞᱚᱱᱰᱚᱱ, ᱜᱚᱴᱟ ᱟᱢᱮᱨᱤᱠᱟ, ᱜᱚᱴᱟᱭ ᱪᱟᱞᱟᱣ ᱠᱟᱱᱟ, ᱮᱱᱮᱡ ᱠᱟᱫᱟ, ᱩᱱᱤᱭᱟᱜ ᱯᱟᱨᱚᱫᱚᱨᱥᱤᱛᱟ᱾ ᱯᱟᱨᱚᱫᱚᱨᱥᱤᱛᱟ᱾ ᱟᱫᱚ ᱥᱮᱨᱚᱠᱚᱢ ᱱᱚᱣᱟ ᱦᱚᱸ ᱡᱩᱫᱤ ᱚᱱᱠᱟ ᱡᱟᱦᱟᱸᱭ ᱯᱟᱨᱚᱫᱚᱨᱥᱤᱭᱟᱭ, ᱱᱚᱰᱮ ᱱᱳᱵᱮᱞ ᱡᱟᱭᱜᱟ ᱨᱮᱱᱟᱜ ᱦᱚᱸ ᱢᱮᱱᱟᱜ ᱴᱷᱟᱶ, ᱟᱨᱚ ᱮᱴᱟᱜ ᱮᱴᱟᱜ ᱴᱷᱟᱶ ᱴᱷᱟᱶ ᱢᱮᱱᱟᱜᱼᱟ, ᱥᱟᱹᱨᱤ ᱠᱟᱛᱷᱟ᱾ ᱟᱢ ᱢᱟ ᱛᱟᱦᱞᱮ ᱦᱟᱸᱜ ᱡᱮᱥᱮ ᱵᱚᱱ ᱞᱟᱹᱭ ᱠᱮᱫ ᱛᱟᱵᱚᱱᱟ, ᱜᱩᱨᱩ ᱢᱟᱦᱟ ᱟᱵᱚᱨᱮᱱ ᱢᱟᱱᱚᱛᱟᱱ ᱮᱱᱛᱮ ᱥᱟᱨᱫᱟ ᱯᱨᱚᱥᱟᱫᱽ ᱠᱤᱥᱠᱩ᱾ ᱟᱫᱚ ᱩᱱᱤ ᱟᱹᱰᱤ ᱥᱩᱨ ᱨᱮᱢ ᱛᱟᱦᱮᱸ ᱠᱟᱱᱟ, ᱩᱱᱤ ᱥᱩᱨ ᱠᱷᱚᱱ ᱧᱮᱞ ᱟᱠᱟᱫᱮᱭᱟ᱾ ᱟᱫᱚ ᱩᱱᱤᱭᱟᱜ ᱢᱤᱫᱴᱟᱝ ᱱᱚᱝᱠᱟᱱᱟᱜ ᱡᱟᱦᱟᱱᱟᱜ ᱚᱞ ᱛᱚᱞ ᱡᱩᱫᱤ ᱫᱤᱥᱟᱹ ᱩᱭᱦᱟᱹᱨ ᱨᱮ ᱢᱮᱱᱟᱜ ᱠᱷᱟᱱ, ᱛᱷᱚᱲᱟ ᱟᱸᱡᱚᱢ ᱟᱵᱚᱱ ᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱩᱱᱤᱭᱟᱜ ᱚᱞ ᱛᱚᱞ ᱫᱚ ᱟᱭᱢᱟ ᱜᱮ ᱢᱮᱱᱟᱜ ᱟᱠᱟᱫᱟ᱾ ᱱᱚᱜᱼᱚᱭ ᱡᱟᱦᱟᱸ ᱚᱱᱚᱬᱦᱮ ᱜᱤᱫᱟᱹᱨ ᱠᱚᱣᱟᱜ ᱢᱮᱱᱟᱜᱼᱟ, ᱥᱮᱬᱟ ᱦᱚᱲ ᱠᱚᱣᱟᱜ ᱦᱚᱸ ᱢᱮᱱᱟᱜᱼᱟ, ᱠᱟᱹᱦᱱᱤ ᱢᱮᱱᱟᱜᱼᱟ᱾ ᱟᱫᱚ ᱚᱱᱠᱟ ᱵᱤᱥᱮᱥ ᱩᱱᱤᱭᱟᱜ ᱠᱟᱹᱦᱱᱤ ᱫᱚ ᱡᱟᱦᱟᱸᱧ ᱠᱩᱥᱤᱭᱟᱜ ᱛᱟᱦᱮᱸᱫ, ᱱᱤᱛᱚᱜ ᱦᱚᱸ ᱢᱮᱱᱟᱜ ᱜᱮᱭᱟ ᱢᱚᱱᱮᱨᱮ, ᱡᱟᱦᱟᱸ ᱫᱚ ᱦᱩᱭᱩᱜ ᱠᱟᱱᱟ ᱵᱚᱸᱜᱟ ᱯᱨᱚᱥᱟᱫᱽ᱾ ᱟᱪᱪᱷᱟ᱾ ᱟᱫᱚ ᱵᱚᱸᱜᱟ ᱯᱨᱚᱥᱟᱫᱽ ᱫᱚ ᱱᱚᱝᱠᱟ ᱠᱟᱱᱟ ᱡᱮ ᱫᱤᱠᱩᱣᱟᱜ ᱢᱟᱱᱮ ᱯᱨᱚᱥᱟᱫᱽ, ᱫᱤᱠᱩ ᱯᱩᱡᱟᱹᱭ ᱫᱟᱠᱚ᱾ ᱟᱪᱪᱷᱟ᱾ ᱚᱸᱰᱮ ᱯᱨᱚᱥᱟᱫᱽ ᱠᱚ ᱵᱮᱱᱟᱣ ᱮᱫᱟ᱾ ᱟᱫᱚ ᱚᱱᱟ ᱪᱮᱫ ᱞᱮᱠᱟ ᱠᱟᱛᱮ ᱥᱤᱥᱥᱚ ᱠᱚᱠᱚ ᱡᱚᱢ ᱮᱫᱟ᱾ ᱟᱪᱪᱷᱟ᱾ ᱦᱮᱸ᱾ ᱢᱮᱱᱠᱷᱟᱱ ᱥᱟᱱᱛᱟᱲ ᱫᱚ ᱚᱱᱟ ᱫᱚ ᱵᱟᱭ ᱡᱚᱢ ᱞᱟᱹᱜᱤᱫᱚᱜ ᱠᱟᱱᱟ᱾ ᱟᱹᱭᱴᱷᱟᱹᱣᱟ, ᱡᱟᱦᱟᱸ ᱫᱚ ᱵᱚᱸᱜᱟ ᱥᱚᱲᱮ, ᱢᱟᱱᱮ ᱩᱱᱤ ᱵᱟᱢᱲᱮ ᱯᱩᱡᱟᱹᱭᱮᱫᱟ, ᱯᱨᱚᱥᱟᱫᱮ ᱵᱮᱱᱟᱣ ᱠᱟᱫᱟ, ᱯᱩᱡᱟᱹᱭᱮᱫᱟᱭ, ᱟᱨ ᱡᱚᱛᱚ ᱦᱚᱲ ᱠᱚ ᱡᱚᱢ ᱮᱫᱟ ᱩᱱᱤᱭᱟᱜ ᱟᱹᱭᱴᱷᱟᱹ᱾ ᱟᱪᱪᱷᱟ᱾ ᱠᱤᱱᱛᱩ ᱥᱟᱱᱛᱟᱲ ᱫᱚ ᱱᱚᱰᱮ ᱡᱮ ᱵᱟᱝᱵᱚᱱ ᱡᱚᱢ ᱮᱫᱟ, ᱵᱟᱝᱵᱚᱱ ᱡᱚᱢ ᱮᱫᱟ, ᱡᱮ ᱚᱱᱟ ᱫᱚ ᱟᱹᱭᱴᱷᱟᱹᱣᱟᱜ ᱫᱚ ᱪᱮᱫᱟᱜ? ᱪᱮᱫᱟᱜ? ᱢᱤᱫᱴᱟᱝ ᱯᱨᱚᱛᱤᱵᱟᱫ ᱢᱤᱫᱴᱟᱝ ᱡᱤᱱᱤᱥ᱾ ᱟᱪᱪᱷᱟ, ᱟᱪᱪᱷᱟ, ᱟᱪᱪᱷᱟ᱾ ᱟᱫᱚ ᱦᱚᱸᱜᱼᱚ ᱱᱟ ᱫᱚ ᱩᱱᱤᱭᱟᱜ ᱜᱟᱞᱟᱝ ᱛᱮ ᱯᱟᱲᱦᱟᱣ ᱞᱮᱠᱷᱟᱱ ᱟᱹᱰᱤ ᱪᱮᱦᱨᱟ ᱜᱮ ᱟᱹᱭᱠᱟᱹᱜᱼᱟ᱾ ᱟᱹᱭᱠᱟᱹᱜᱼᱟ᱾ ᱟᱪᱪᱷᱟ, ᱟᱪᱪᱷᱟ᱾ ᱟᱨ ᱢᱩᱪᱟᱹᱫ ᱨᱮᱫᱚ ᱟᱯᱱᱟᱨᱟᱜ ᱫᱤᱥ ᱦᱩᱫᱤᱥ ᱨᱮ ᱡᱟᱦᱟᱸ ᱜᱮ ᱢᱤᱫᱴᱮᱱ ᱠᱟᱹᱦᱱᱤ ᱢᱟ ᱟᱭᱢᱟ ᱜᱮᱧ ᱧᱮᱞᱮᱫ ᱠᱟᱱ ᱛᱟᱵᱚᱱ, ᱱᱚᱰᱮᱢ ᱚᱞ ᱠᱟᱜ ᱛᱟᱵᱚᱱᱟ᱾ ᱢᱤᱫᱴᱮᱱ ᱠᱟᱹᱴᱤᱡ ᱯᱟᱨᱟ ᱢᱤᱫᱴᱮᱱ ᱠᱟᱹᱦᱱᱤ, ᱡᱟᱦᱟᱸ ᱫᱚ ᱦᱮᱸ, ᱢᱤᱫᱴᱟᱝ ᱠᱟᱹᱦᱱᱤ, ᱥᱟᱶᱛᱟ ᱥᱤᱠᱷᱱᱟᱹᱛ ᱞᱮᱠᱟ ᱦᱩᱭᱩᱜ᱾ ᱢᱤᱫᱴᱟᱝ ᱠᱟᱹᱦᱱᱤ ᱫᱤᱥᱟᱹ ᱦᱤᱡᱩᱜ ᱠᱟᱱᱟ ᱡᱮ ᱱᱚᱝᱠᱟᱱ ᱯᱞᱚᱴ ᱟᱛᱮ ᱜᱟᱜ ᱦᱩᱭ ᱞᱮᱱᱟ ᱡᱮ ᱢᱤᱫᱴᱟᱝ ᱜᱤᱫᱟᱹᱨ ᱠᱚᱣᱟᱜ ᱟᱨ ᱪᱮᱫ᱾ ᱟᱪᱪᱷᱟ᱾ ᱜᱤᱫᱟᱹᱨ ᱠᱚᱣᱟᱜ ᱱᱚᱝᱠᱟᱱ ᱠᱟᱹᱦᱱᱤ ᱠᱟᱱᱟ ᱡᱮ ᱟᱵᱚ ᱵᱚᱱ ᱢᱮᱱᱟ ᱡᱮ ᱦᱟᱹᱛᱤ, ᱦᱮᱸ᱾ ᱦᱟᱹᱛᱤ ᱫᱚ ᱥᱮ ᱯᱨᱚᱛᱤᱴᱟ ᱡᱤᱵᱽᱼᱡᱤᱭᱟᱹᱞᱤ ᱜᱮ ᱢᱤᱫᱴᱟᱝ ᱫᱚᱞᱚᱵᱚᱫᱽᱫᱷᱚ ᱠᱟᱱᱟ᱾ ᱢᱟᱱᱮ ᱫᱚᱞ ᱟᱛᱮ ᱜᱮᱠᱚ ᱛᱟᱦᱮᱱᱟ᱾ ᱦᱮᱸ, ᱦᱮᱸ᱾ ᱟᱯᱱᱟᱨᱟᱜ᱾ ᱟᱵᱚ ᱥᱳᱥᱟᱭᱴᱤ ᱨᱮᱦᱚᱸ ᱚᱱᱠᱟ ᱜᱮ᱾ ᱚᱱᱠᱟ ᱜᱮ᱾ ᱚᱱᱠᱟ ᱜᱮ ᱢᱮᱱᱟᱜ ᱠᱚᱣᱟ᱾ ᱩᱱᱠᱩ ᱦᱚᱸ ᱚᱱᱠᱟ ᱜᱮ᱾ ᱟᱫᱚ ᱱᱚᱝᱠᱟ ᱜᱮ ᱢᱤᱫᱴᱟᱝ ᱠᱟᱹᱦᱱᱤᱧ ᱜᱟᱜ ᱞᱮᱫᱟ᱾ ᱡᱮ ᱠᱟᱹᱦᱱᱤ ᱫᱚ ᱦᱩᱭᱩᱜ ᱠᱟᱱᱟ ᱡᱮ ᱩᱱᱠᱩ ᱫᱚᱞ ᱦᱟᱹᱛᱤ ᱚᱱᱟ ᱠᱚᱝᱥᱟᱵᱚᱛᱤ ᱠᱚ ᱯᱟᱨᱚᱢ ᱞᱮᱱᱟ᱾ ᱟᱪᱪᱷᱟ᱾ ᱠᱚᱝᱥᱟᱵᱚᱛᱤ ᱰᱮᱢ᱾ ᱢᱟᱱᱮ ᱩᱱᱠᱩ ᱫᱚ ᱦᱟᱱᱛᱮ ᱠᱷᱚᱱᱟᱜ ᱠᱚ ᱞᱟᱜᱟ ᱟᱹᱜᱩᱭᱮᱫ ᱠᱚᱣᱟ᱾ ᱟᱫᱚ ᱞᱟᱜᱟ ᱟᱹᱜᱩᱭᱮᱫ ᱠᱚᱣᱟ ᱠᱚ, ᱟᱫᱚ ᱚᱱᱟ ᱠᱚᱝᱥᱟᱵᱚᱛᱤ ᱰᱮᱢ ᱠᱚ ᱯᱟᱨᱚᱢ ᱠᱮᱫᱟ᱾ ᱯᱟᱨᱚᱢ ᱠᱟᱛᱮ ᱫᱚ ᱦᱮᱱᱚᱠᱟ ᱨᱮ ᱢᱤᱫᱴᱟᱝ ᱠᱟᱹᱴᱤᱡ ᱧᱚᱜ ᱦᱟᱹᱛᱤ, ᱡᱟᱦᱟᱸᱭ ᱟᱨ ᱪᱮᱫ ᱵᱟᱪᱪᱟ ᱦᱟᱹᱛᱤ, ᱟᱪᱪᱷᱟ, ᱩᱱᱤ ᱫᱚᱠᱚ ᱵᱟᱹᱜᱤᱭᱮᱫ ᱠᱳᱱᱳ ᱠᱟᱨᱚᱱ ᱵᱚᱥᱚᱛ᱾ ᱦᱟᱱᱛᱮ ᱱᱟᱛᱮ ᱦᱚᱲ ᱠᱚ ᱤᱭᱟᱹᱭᱮᱫ ᱠᱚᱣᱟ ᱛᱚ, ᱦᱮᱸ, ᱦᱮᱸ, ᱠᱚᱣᱟ ᱠᱚ᱾ ᱩᱱ ᱚᱠᱛᱚ ᱢᱤᱫᱴᱮᱱ ᱦᱚᱲ ᱫᱚ ᱩᱱᱤ ᱦᱟᱹᱛᱤ ᱫᱚᱭ ᱫᱚᱦᱚ ᱠᱮᱫᱮᱭᱟ ᱟᱭᱟᱜ ᱚᱲᱟᱜ ᱨᱮ᱾ ᱚᱲᱟᱜ ᱨᱮ᱾ ᱟᱹᱜᱩ ᱠᱮᱫᱮᱭᱟᱠᱚ, ᱥᱮᱛᱟᱜ ᱨᱮ ᱟᱹᱜᱩ ᱠᱮᱫᱮᱭᱟᱠᱚ᱾ ᱟᱹᱜᱩ ᱠᱟᱛᱮ ᱫᱚ ᱟᱫᱚ ᱩᱱᱤ ᱫᱚ ᱵᱮᱥ ᱠᱤᱪᱷᱩ ᱫᱤᱱᱮ ᱡᱚᱢ ᱠᱚ ᱮᱢᱟ ᱫᱮᱭᱟ᱾ ᱚᱱᱠᱟ ᱠᱟᱛᱮ ᱛᱟᱦᱮᱸᱭᱮᱱ ᱜᱮᱭᱟ᱾ ᱛᱟᱦᱮᱸᱭᱮᱱ ᱜᱮᱭᱟ᱾ ᱟᱨᱮ ᱥᱤᱸᱫᱩᱨ ᱟᱫᱮᱭᱟ᱾ ᱟᱪᱪᱷᱟ, ᱢᱟᱱᱮ ᱩᱱᱤ ᱦᱚᱲ ᱩᱱᱤ ᱦᱟᱹᱛᱤ ᱥᱤᱸᱫᱩᱨ ᱟᱫᱮᱭᱟ? ᱦᱮᱸ, ᱦᱚᱲᱮ ᱥᱤᱸᱫᱩᱨ ᱟᱫᱮᱭᱟ᱾ ᱟᱫᱚ ᱦᱟᱹᱛᱤ ᱡᱮ ᱚᱱᱮ ᱡᱮ ᱥᱤᱸᱫᱩᱨ ᱟᱫᱮᱭᱟ, ᱟᱫᱚ ᱜᱚᱴᱟ ᱜᱮ ᱰᱟᱢ ᱰᱟᱦᱤᱭᱮᱱᱟ ᱡᱮ ᱯᱨᱚᱪᱟᱨ ᱮᱱᱟ ᱡᱮ ᱱᱚᱰᱮ ᱦᱟᱹᱛᱤ ᱦᱮᱡ ᱠᱟᱱᱟᱭ, ᱱᱚᱝᱠᱟ ᱵᱟᱪᱪᱟ ᱦᱟᱹᱛᱤ ᱢᱮᱱᱟᱭᱟ᱾ ᱟᱪᱪᱷᱟ᱾ ᱠᱤᱱᱛᱩ ᱩᱱᱠᱩᱣᱟᱜ ᱥᱳᱥᱟᱭᱴᱤ ᱫᱚ, ᱩᱱᱠᱩ ᱦᱟᱹᱛᱤᱭᱟᱜ ᱥᱳᱥᱟᱭᱴᱤ ᱫᱚ ᱱᱚᱝᱠᱟ ᱡᱮ ᱩᱱᱠᱤᱱ ᱡᱟᱦᱟᱸᱭ ᱮᱸᱜᱟ ᱟᱯᱟ, ᱮᱸᱜᱟ ᱛᱮ ᱦᱟᱹᱛᱤ ᱨᱮ, ᱵᱟᱨᱭᱟ ᱦᱟᱹᱛᱤ ᱫᱚ ᱰᱮᱞᱤ ᱠᱤᱱ ᱦᱤᱡᱩᱜᱼᱟ᱾ ᱟᱪᱪᱷᱟ᱾ ᱚᱸᱰᱮ ᱚᱱᱟ ᱠᱚᱨᱮ ᱥᱮᱸᱫᱽᱨᱟ ᱠᱤᱱ ᱪᱟᱞᱟᱜ, ᱚᱠᱟᱨᱮ ᱢᱮᱱᱟᱭᱟ? ᱩᱱᱠᱤᱱ ᱠᱤᱱ ᱞᱳᱠᱮᱥᱚᱱ ᱠᱤᱱ ᱵᱟᱰᱟᱭ ᱠᱟᱫᱟ ᱡᱮ ᱱᱚᱣᱟ ᱫᱷᱟᱨᱮ ᱨᱮᱜᱮ ᱦᱤᱡᱩᱜᱼᱟ, ᱱᱚᱣᱟ ᱫᱷᱟᱨᱮ ᱨᱮᱜᱮ ᱦᱩᱭ ᱢᱮᱱᱟᱭᱟ, ᱚᱱᱠᱟ ᱟᱭᱰᱤᱭᱟ᱾ ᱟᱫᱚ ᱩᱱᱤ ᱫᱚ ᱵᱚᱛᱚᱨ ᱮᱱᱟᱭ ᱩᱱᱤ ᱦᱚᱲ ᱫᱚ, ᱡᱮ ᱛᱟᱦᱞᱮ ᱚᱲᱟᱜ ᱠᱚ ᱛᱟᱲᱟᱣ ᱠᱚ ᱛᱟᱲᱟᱣ ᱫᱟᱲᱮ ᱛᱮ ᱛᱤᱨᱮ ᱧᱤᱫᱟᱹ ᱱᱟᱜ᱾ ᱦᱮᱸ, ᱦᱮᱸ, ᱦᱮᱸ᱾ ᱟᱫᱚ ᱚᱱᱟ ᱯᱷᱚᱨᱮᱥᱴ ᱰᱤᱯᱟᱨᱴᱢᱮᱱᱴ ᱩᱱᱠᱩ ᱠᱚ ᱤᱫᱤ ᱠᱮᱫᱮᱭᱟ᱾ ᱟᱪᱪᱷᱟ᱾ ᱮᱵᱚᱝ ᱩᱱᱠᱩᱭ ᱪᱟᱞᱟᱜ ᱠᱚᱣᱟ᱾ ᱪᱟᱞᱟᱜ ᱠᱚᱣᱟ, ᱦᱮᱸ᱾ ᱟᱫᱚ ᱯᱷᱚᱨᱮᱥᱴ ᱰᱤᱯᱟᱨᱴᱢᱮᱱᱴ ᱢᱮᱱᱫᱟ, "ᱤᱧ ᱫᱚ ᱚᱠᱟᱨᱤᱧ ᱫᱚᱦᱚᱭ ᱜᱮᱭᱟ? ᱵᱤᱨ ᱨᱮᱱ ᱡᱤᱱᱤᱥ ᱵᱤᱨ ᱨᱮᱜᱮᱧ ᱟᱲᱟᱜ ᱠᱮᱭᱟ᱾" ᱟᱲᱟᱜ ᱠᱮᱭᱟ, ᱦᱮᱸ, ᱦᱮᱸ᱾ ᱟᱫᱚ ᱵᱤᱨ ᱨᱮ ᱡᱮ ᱚᱱᱮ ᱟᱲᱟᱜ ᱠᱟᱫᱮᱭᱟᱭ, ᱵᱤᱨ ᱨᱮ ᱟᱲᱟᱜ ᱞᱟᱹᱜᱤᱫ ᱠᱚ ᱠᱩᱨᱩᱢᱩᱴᱩ ᱠᱮᱫᱟ᱾ ᱟᱫᱚ ᱛᱟᱦᱞᱮ ᱦᱟᱹᱛᱤ ᱟᱫᱚ ᱠᱚ ᱦᱮᱡ ᱮᱱᱟ, ᱩᱱᱠᱩᱣᱟᱜ ᱫᱚᱞ ᱨᱮ ᱟᱲᱟᱜ ᱠᱟᱫᱮᱭᱟ᱾ ᱟᱲᱟᱜ ᱠᱟᱫᱮᱭᱟ᱾ ᱢᱮᱱᱠᱷᱟᱱ ᱚᱱᱮ ᱡᱮ ᱥᱤᱸᱫᱩᱨ ᱠᱚ ᱧᱮᱞ ᱠᱮᱫ ᱛᱟᱭᱟ, ᱥᱤᱸᱫᱩᱨ, ᱟᱫᱚ ᱩᱱᱤ ᱫᱚ ᱵᱟᱠᱚ ᱜᱟᱛᱮ ᱠᱮᱫᱮᱭᱟ, ᱵᱟᱠᱚ ᱤᱫᱤ ᱞᱮᱫᱮᱭᱟ᱾ ᱟᱪᱪᱷᱟ᱾ ᱟᱫᱚ ᱚᱱᱮ ᱡᱮ ᱵᱟᱠᱚ ᱤᱫᱤ ᱞᱮᱫᱮᱭᱟ, ᱟᱫᱚ ᱱᱚᱰᱮ ᱠᱷᱚᱱᱟᱜ ᱜᱮ ᱢᱤᱫᱴᱟᱝ ᱯᱨᱚᱢᱟᱱ ᱥᱮ ᱢᱤᱫᱴᱟᱝ ᱴᱷᱟᱲᱚ ᱜᱚᱴᱟᱜ ᱠᱟᱱᱟ ᱡᱮ ᱢᱤᱫᱴᱟᱝ ᱦᱚᱲ ᱡᱩᱫᱤ ᱚᱪᱷᱩᱛᱚᱜᱼᱟᱭ ᱥᱚᱢᱟᱡᱽ ᱨᱮ, ᱛᱟᱦᱞᱮ ᱩᱱᱤ ᱫᱚ ᱡᱮᱢᱚᱱ ᱵᱟᱵᱚᱱ ᱜᱟᱛᱮᱭᱟ, ᱩᱱᱠᱩᱣᱟᱜ ᱥᱚᱢᱟᱡᱽ ᱨᱮᱦᱚᱸ ᱚᱱᱠᱟ ᱜᱮ᱾ ᱚ, ᱟᱪᱪᱷᱟ, ᱟᱪᱪᱷᱟ᱾ ᱦᱮᱸ᱾ ᱟᱫᱚ ᱱᱚᱣᱟ ᱫᱚ ᱡᱟᱦᱟᱱᱟᱜ ᱚᱱᱠᱟ ᱥᱟᱹᱨᱤ ᱠᱟᱛᱷᱟ ᱠᱟᱹᱦᱱᱤ ᱠᱟᱱᱟ ᱱᱚᱣᱟ ᱫᱚ ᱚᱞ ᱦᱚᱸ ᱚᱞ ᱨᱟᱠᱟᱵ ᱦᱩᱭ ᱠᱟᱱᱟ᱾ ᱦᱮᱸ᱾ ᱟᱨ ᱠᱟᱛᱷᱟ ᱫᱚ ᱵᱟᱥᱛᱚᱵ ᱠᱟᱱ ᱜᱮᱭᱟ᱾ ᱚ, ᱟᱪᱪᱷᱟ, ᱟᱪᱪᱷᱟ᱾ ᱛᱟᱦᱞᱮ ᱩᱱᱤ ᱦᱟᱹᱛᱤ ᱫᱚ ᱪᱮᱫ ᱦᱩᱭᱮᱱ ᱛᱟᱭᱟ? ᱦᱟᱹᱛᱤ? ᱟᱫᱚ ᱦᱟᱹᱛᱤ ᱫᱚ ᱩᱱᱤ ᱯᱷᱚᱨᱮᱥᱴ ᱰᱤᱯᱟᱨᱴᱢᱮᱱᱴ ᱠᱚ ᱟᱹᱜᱩ ᱠᱮᱫᱮᱭᱟ᱾ ᱵᱟᱝ, ᱩᱱᱤ ᱩᱱᱠᱩ ᱵᱟᱠᱚ ᱜᱟᱛᱮ ᱞᱮᱫᱮᱭᱟ᱾ ᱦᱮᱸ, ᱵᱟᱠᱚ ᱜᱟᱛᱮ ᱞᱮᱫᱮᱭᱟ᱾ ᱟᱫᱚ ᱩᱱᱤ ᱫᱚ ᱵᱟᱠᱚ ᱜᱟᱛᱮ ᱞᱮᱫᱮᱭᱟ, ᱢᱟᱱᱮ ᱩᱱᱤ ᱵᱟᱪᱷᱟ ᱛᱮᱫᱚ ᱠᱚ ᱵᱟᱹᱜᱤ ᱦᱚᱴᱚ ᱟᱫᱮᱭᱟ, ᱟᱨ ᱠᱚ ᱩᱱᱠᱩ ᱫᱚᱠᱚ ᱫᱟᱹᱲ ᱠᱮᱫᱟ᱾ ᱥᱩᱫᱷᱩ ᱠᱚ ᱧᱮᱞ ᱛᱮᱠᱚ ᱧᱮᱞ ᱠᱮᱫᱮᱭᱟ᱾ ᱟᱪᱪᱷᱟ, ᱟᱪᱪᱷᱟ᱾ ᱡᱮ ᱦᱚᱯᱚᱱ ᱠᱟᱱᱟᱭ, ᱟᱞᱮ ᱨᱮᱱ ᱠᱟᱱ ᱜᱮᱭᱟ᱾ ᱟᱪᱪᱷᱟ᱾ ᱢᱮᱱᱠᱷᱟᱱ ᱚᱱᱮ ᱡᱮ ᱥᱤᱸᱫᱩᱨ ᱠᱟᱫᱮᱭᱟ ᱠᱚ ᱩᱱᱤ᱾ ᱦᱮᱸ᱾ ᱟᱪᱪᱷᱟ, ᱟᱪᱪᱷᱟ᱾ ᱟᱫᱚ ᱵᱟᱠᱚ ᱤᱭᱟᱹ ᱠᱮᱫᱮᱭᱟ᱾ ᱟᱫᱚ ᱢᱤᱫᱴᱟᱝ ᱩᱱᱠᱩᱣᱟᱜ ᱥᱳᱥᱟᱭᱴᱤ ᱨᱮᱱᱟᱜ ᱢᱤᱫᱴᱟᱝ ᱚᱱᱮ ᱡᱮ ᱢᱤᱫᱴᱟᱝ ᱵᱳᱭᱥᱤᱥᱴᱚ ᱡᱟᱦᱟᱸ ᱟᱵᱚᱣᱟᱜ ᱥᱚᱢᱟᱡᱽ ᱨᱮᱦᱚᱸ ᱚᱱᱟ ᱪᱤᱛᱟᱹᱨ ᱫᱚ ᱡᱷᱟᱞᱠᱟᱜ ᱜᱮᱭᱟ᱾ ᱡᱷᱟᱞᱠᱟᱜ ᱜᱮᱭᱟ᱾ ᱡᱮ ᱟᱵᱚᱨᱮᱱ ᱥᱚᱢᱟᱡᱽ ᱨᱮᱱ ᱡᱟᱦᱟᱸᱭ ᱡᱩᱫᱤ ᱮᱴᱟᱜ ᱥᱮᱱᱮ ᱪᱟᱞᱟᱜᱼᱟ, ᱦᱮᱸ, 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 ᱦᱮᱸ᱾ ᱮᱴᱟᱜ ᱥᱮᱱ ᱯᱟᱹᱲᱤ ᱜᱤᱰᱤ ᱠᱟᱫᱟ, ᱜᱤᱰᱤ ᱠᱟᱫᱟ᱾ ᱚᱱᱟᱛᱮ ᱚᱱᱟ ᱚᱸᱰᱮ ᱦᱤᱡᱩᱜ ᱫᱚ ᱟᱵᱚ ᱚᱱᱟ ᱥᱚᱢᱟᱡᱽ ᱨᱮᱫᱚ ᱟᱵᱚᱨᱮᱱ ᱦᱚᱲ ᱵᱟᱠᱚ ᱜᱨᱚᱦᱚᱱ ᱫᱟᱲᱮᱭᱟᱭᱟ᱾ ᱢᱟᱱᱮ ᱱᱚᱝᱠᱟ᱾ ᱚᱱᱟ ᱰᱟᱦᱟᱨ ᱫᱚ ᱦᱮᱸ, ᱦᱮᱸ, ᱦᱮᱸ᱾ ᱟᱫᱚᱜ ᱠᱟᱱᱟ᱾ ᱦᱮᱸ, ᱟᱫᱚᱜ ᱠᱟᱱᱟ ᱟᱨ ᱪᱮᱫ, ᱩᱱᱠᱩᱣᱟᱜ ᱥᱚᱢᱟᱡᱽ ᱨᱮᱦᱚᱸ ᱟᱨ ᱪᱮᱫ᱾ ᱱᱚᱝᱠᱟ ᱢᱤᱫᱴᱟᱝ ᱯᱞᱚᱴ ᱟᱛᱮ, ᱢᱤᱫᱴᱟᱝ ᱜᱤᱫᱟᱹᱨ ᱠᱚ ᱟᱛᱮ ᱢᱤᱫᱴᱟᱝ ᱠᱟᱹᱦᱱᱤ ᱛᱮᱭᱟᱨ ᱦᱩᱭ ᱞᱮᱱᱟ ᱟᱨ ᱪᱮᱫ᱾ ᱦᱮᱸ ᱢᱟ ᱞᱚᱠᱠᱷᱤ ᱵᱟᱹᱵᱩ, ᱛᱮᱦᱮᱧ ᱜᱟᱞᱢᱟᱨᱟᱣ ᱞᱟᱹᱜᱤᱫ ᱟᱹᱰᱤ ᱥᱟᱨᱦᱟᱣ᱾ ᱟᱨ ᱟᱢ ᱟᱹᱰᱤ ᱜᱩᱱᱢᱟᱱ ᱡᱚᱦᱟᱨ᱾